ᱡᱟᱦᱟᱸ ᱛᱤᱱᱟᱹᱜ ᱜᱮ ᱟᱵᱚ ᱟᱹᱫᱤᱢ ᱠᱚ ᱢᱮᱱᱟᱜ ᱟᱠᱟᱫ ᱵᱚᱱ, ᱩᱱᱠᱩ ᱫᱚᱵᱚᱱ ᱥᱟᱨᱱᱟ ᱫᱷᱚᱨᱚᱢ ᱦᱚᱲ ᱠᱟᱱᱟ᱾ ᱟᱹᱫᱤᱢ ᱡᱟᱹᱛᱤ ᱠᱟᱱᱟ ᱵᱚᱱ᱾ ᱡᱟᱦᱮᱨ ᱫᱟᱨᱮ ᱵᱩᱴᱟᱹ ᱨᱮᱵᱚᱱ ᱵᱚᱸᱜᱟᱭᱟ, ᱵᱷᱤᱛᱟᱹᱨ ᱨᱮ ᱦᱟᱺᱰᱤ ᱵᱚᱱ ᱵᱚᱸᱜᱟᱭᱟ᱾ ᱟᱵᱚ ᱫᱚᱵᱚᱱ ᱠᱷᱮᱨᱣᱟᱲ ᱵᱚᱝᱥᱚ ᱠᱟᱱᱟ᱾ ᱟᱵᱚ ᱫᱚ ᱟᱵᱚ ᱞᱮᱠᱟ ᱩᱯᱨᱩᱢ ᱟᱵᱚᱛᱮ ᱫᱚᱦᱚ ᱦᱩᱭ ᱟᱵᱚᱱᱟ᱾ ᱡᱩᱫᱤ ᱟᱵᱚᱛᱮ ᱟᱵᱚ ᱞᱮᱠᱟ ᱩᱯᱨᱩᱢ ᱵᱟᱵᱚ ᱫᱚᱦᱚᱭᱟ, ᱮᱱᱠᱷᱟᱱ ᱫᱚ ᱟᱵᱚ ᱫᱚᱵᱚᱱ ᱵᱟᱨᱟ ᱯᱷᱟᱴ ᱜᱤᱰᱤᱜᱼᱟ᱾ ᱢᱤᱫ ᱞᱮᱛᱟᱲ ᱜᱮ ᱪᱷᱟᱹᱛᱤᱠ ᱠᱚ, ᱯᱟᱴᱚᱠ ᱠᱚ ᱚᱱᱟ ᱱᱚᱡᱚᱨ ᱨᱮ ᱢᱮᱱᱟᱜ ᱟᱠᱟᱫ ᱠᱚᱣᱟ, ᱱᱩᱠᱩᱣᱟᱜ ᱡᱩᱢᱤᱫ ᱪᱮᱫ ᱞᱮᱠᱟ ᱨᱮᱵᱚ ᱨᱟᱹᱯᱩᱫᱟ᱾ ᱱᱩᱠᱩᱣᱟᱜ ᱡᱩᱢᱤᱫ ᱡᱩᱫᱤ ᱵᱚ ᱨᱟᱹᱯᱩᱫ ᱠᱮᱭᱟ, ᱮᱱᱠᱷᱟᱱ ᱫᱚ ᱟᱵᱚ ᱪᱮᱛᱟᱱ ᱨᱮ ᱥᱚᱲᱚ ᱵᱚᱞᱚᱱᱟ᱾ ᱛᱟᱭᱚᱢ ᱰᱤ, ᱰᱟᱹᱰᱤ, ᱵᱟᱹᱫᱽ, ᱵᱟᱹᱭᱦᱟᱹᱲ, ᱫᱟᱨᱮ, ᱚᱛ, ᱚᱲᱟᱜ, ᱫᱩᱣᱟᱹᱨ ᱥᱟᱱᱟᱢᱟᱜ ᱠᱚ ᱮᱲᱮ ᱪᱟᱵᱟ ᱵᱚᱱᱟ᱾ ᱱᱤᱛᱚᱜ ᱦᱚᱸ ᱚᱱᱠᱟ ᱢᱟ ᱪᱟᱹᱞᱩ ᱟᱠᱟᱱ ᱜᱮ, ᱮᱲᱮ ᱮᱯᱲᱮ ᱢᱟ᱾ ᱪᱤᱠᱟᱹᱭᱟᱢ? ᱛᱚ ᱚᱱᱟ ᱞᱮᱠᱟᱱ ᱠᱟᱛᱷᱟ᱾ ᱛᱚ ᱟᱵᱚ ᱫᱚ ᱠᱷᱮᱨᱣᱟᱲ ᱵᱚᱝᱥᱚ ᱠᱟᱱᱟ ᱵᱚᱱ᱾ ᱛᱤᱱᱟᱹᱜ ᱜᱟᱱ ᱨᱟᱡᱽᱟᱹᱨᱤ ᱛᱮ ᱟᱞᱚᱜ ᱠᱟᱛᱮ ᱟᱵᱚᱨᱮᱱ ᱦᱚᱲ ᱜᱮ ᱟᱵᱚᱣᱟᱜ ᱨᱟᱹᱯᱩᱫ ᱞᱟᱹᱜᱤᱫ ᱠᱚ ᱨᱤᱠᱟᱹᱭᱮᱫᱼᱟ, ᱢᱤᱫ ᱛᱮ ᱚᱱᱟ ᱠᱚ ᱨᱤᱠᱟᱹᱭᱮᱫᱼᱟ᱾ ᱛᱚ ᱚᱱᱟ ᱪᱤᱠᱟ ᱟᱵᱚ ᱟᱹᱰᱤ ᱥᱚᱱᱛᱚᱨᱚᱜ ᱛᱮ ᱦᱩᱭ ᱟᱵᱚᱱᱟ, ᱪᱮᱸᱜᱷᱟᱜ ᱛᱮ ᱦᱩᱭ ᱟᱵᱚᱱᱟ᱾ ᱟᱵᱚ ᱫᱚ ᱟᱹᱰᱤ ᱱᱤᱨᱟᱹᱭ ᱡᱟᱹᱛᱤ ᱠᱟᱱᱟ ᱵᱚᱱ, ᱟᱹᱰᱤ ᱥᱚᱪᱪᱚᱨᱤᱛ ᱡᱟᱹᱛᱤ ᱠᱟᱱᱟ ᱵᱚᱱ᱾ ᱟᱵᱚᱣᱟᱜ ᱡᱟᱹᱛᱤ ᱟᱨ ᱫᱷᱚᱨᱚᱢ ᱫᱚ ᱪᱮᱫ ᱮᱲᱮ ᱮᱯᱲᱮ ᱦᱚᱸ ᱵᱟᱹᱱᱩᱜ ᱟᱹᱱᱤᱡ᱾ ᱮᱴᱟᱜ ᱡᱟᱹᱛᱤᱭᱟᱜ ᱫᱷᱚᱨᱚᱢ ᱨᱮᱫᱚ ᱫᱷᱚᱨᱚᱢ ᱢᱮᱱ ᱠᱮᱫ ᱠᱷᱟᱱ ᱜᱮ ᱮᱲᱮ ᱮᱯᱲᱮ ᱛᱟᱠᱚ ᱢᱮᱱᱟᱜᱼᱟ᱾ ᱟᱵᱚᱣᱟᱜ ᱫᱷᱚᱨᱚᱢ ᱡᱩᱫᱤ ᱟᱵᱚ ᱵᱚᱱ ᱢᱟᱱᱟᱣ ᱵᱟᱛᱟᱣᱮᱫᱼᱟ, ᱥᱮᱵᱟᱭᱮᱫᱼᱟ ᱵᱚᱱ, ᱵᱮᱵᱷᱟᱨᱮᱫᱼᱟ ᱵᱚᱱ, ᱮᱱᱠᱷᱟᱱ ᱟᱵᱚ ᱫᱚ ᱟᱸᱫᱷᱟ ᱯᱟᱹᱛᱭᱟᱹᱣ ᱠᱚ ᱢᱮᱛᱟ ᱵᱚᱱᱟ᱾ ᱮᱱᱠᱷᱟᱱ ᱟᱠᱚ ᱫᱚ ᱢᱚᱱᱫᱤᱨ ᱨᱮ ᱢᱚᱱᱫᱤᱨ ᱧᱩᱛᱩᱢ ᱛᱮ, ᱵᱚᱸᱜᱟ ᱵᱩᱨᱩ ᱧᱩᱛᱩᱢ ᱛᱮ ᱯᱩᱭᱥᱟᱹ ᱠᱚ ᱠᱚᱭ ᱠᱚᱣᱟ᱾ ᱡᱟᱦᱟᱸ ᱵᱟᱦᱟᱱᱟ ᱛᱮᱜᱮ ᱠᱚ ᱨᱮᱡ ᱪᱟᱵᱟ ᱠᱚᱣᱟ ᱟᱨ ᱠᱚ ᱮᱲᱮ ᱪᱟᱵᱟ ᱠᱚᱣᱟ᱾ ᱤᱠᱷᱟᱹᱱ ᱟᱵᱚᱣᱟᱜ ᱫᱷᱚᱨᱚᱢ ᱨᱮ ᱚᱱᱟ ᱫᱚ ᱵᱟᱹᱱᱩᱜᱼᱟ᱾ 5 ᱠᱳᱴᱤ, 10 ᱠᱳᱴᱤ, 60 ᱠᱳᱴᱤ, 500 ᱠᱳᱴᱤ, 700 ᱠᱳᱴᱤ, ᱦᱟᱡᱟᱨᱮ ᱠᱳᱴᱤ ᱯᱩᱭᱥᱟᱹ ᱛᱟᱠᱚ ᱢᱮᱱᱟᱜᱼᱟ᱾ ᱟᱵᱚ ᱞᱮᱠᱟ ᱨᱮᱸᱜᱮᱡ ᱚᱨᱮᱡ ᱦᱚᱲ ᱚᱸᱰᱮ ᱠᱚ ᱮᱲᱮ ᱠᱚᱣᱟ᱾ ᱟᱵᱚᱣᱟᱜ ᱥᱤᱨᱡᱚᱱ ᱫᱚ ᱟᱹᱰᱤ ᱜᱮ ᱥᱟᱹᱨᱤᱭᱟ, ᱟᱵᱚᱣᱟᱜ ᱫᱷᱚᱨᱚᱢ ᱫᱚ ᱟᱹᱰᱤ ᱜᱮ ᱥᱟᱹᱨᱤᱭᱟ᱾ ᱪᱤᱠᱟᱹᱛᱮ ᱟᱵᱚ ᱫᱚ ᱥᱤᱨᱡᱚᱱ ᱵᱚᱱ ᱥᱮᱵᱟᱭᱟ, ᱥᱤᱨᱤᱡ ᱵᱚᱱ ᱥᱮᱵᱟᱭᱟ᱾ ᱟᱠᱚ ᱫᱚ ᱢᱩᱨᱛᱤ ᱠᱚ ᱵᱮᱱᱟᱣ ᱠᱚᱣᱟ᱾ ᱢᱩᱨᱛᱤ ᱨᱮᱭᱟᱜ ᱢᱟᱱᱮ ᱵᱩᱡᱷᱟᱹᱣ ᱫᱟᱲᱮᱭᱟᱜ ᱠᱟᱱᱟ ᱵᱤᱱ? ᱢᱩᱨᱛᱤ ᱢᱟᱱᱮ ᱢᱩᱨᱛᱤ, ᱢᱩᱨᱛᱤ ᱢᱟᱱᱮ ᱜᱚᱡ᱾ ᱜᱚᱡ᱾ ᱜᱚᱡ ᱟᱠᱟᱱᱤᱡ ᱠᱷᱚᱱ ᱜᱮ, ᱜᱚᱡ ᱟᱠᱟᱱᱤᱡ ᱜᱮ ᱩᱱᱤ ᱫᱚ ᱢᱩᱨᱛᱤ᱾ ᱢᱩᱨᱛᱤ᱾ ᱠᱷᱟᱱ ᱜᱚᱡ ᱟᱠᱟᱱᱤᱡ ᱴᱷᱮᱱ ᱫᱚ ᱟᱢᱟᱜ ᱪᱮᱫ ᱛᱟᱢ ᱢᱮᱱᱟᱜᱼᱟ? ᱚᱱᱟ ᱦᱟᱥᱟ, ᱞᱮᱵᱮᱫ ᱦᱟᱥᱟ ᱵᱮᱱᱟᱣ ᱵᱚᱸᱜᱟ ᱪᱚᱨᱚᱠ ᱪᱤᱠᱟᱹᱲ ᱠᱚ ᱥᱟᱡᱟᱣ ᱠᱟᱠᱚᱣᱟ᱾ ᱚᱱᱟ ᱢᱮᱱᱛᱮ ᱜᱩᱫᱩᱭ ᱜᱩᱫᱩᱭ ᱠᱚ ᱴᱷᱮᱞᱟᱣ ᱤᱫᱤ ᱠᱚᱣᱟ ᱟᱵᱚᱨᱮᱱ ᱦᱚᱲ ᱦᱚᱸ, ᱫᱮᱞᱟ ᱵᱚᱱ ᱪᱟᱞᱟᱜᱼᱟ ᱨᱚᱛᱷᱚ ᱡᱟᱛᱨᱟ, ᱫᱮᱞᱟ ᱵᱚᱱ ᱪᱟᱞᱟᱜᱼᱟ ᱫᱩᱨᱜᱟᱹ ᱯᱩᱡᱟᱹ, ᱫᱮᱞᱟ ᱵᱚᱱ ᱪᱮᱫ ᱰᱷᱤᱝᱠᱤ ᱯᱩᱡᱟᱹ, ᱟᱹᱰᱤ ᱠᱤᱪᱷᱩ᱾ ᱴᱷᱮᱞᱟᱣ ᱤᱫᱤ ᱠᱚᱣᱟ ᱠᱚ, ᱪᱮᱨᱦᱟ ᱠᱚ ᱧᱮᱞᱚᱜᱼᱟ ᱛᱚ, ᱯᱚᱛᱟᱣ ᱟᱠᱟᱜᱼᱟ ᱠᱚ᱾ ᱚᱱᱟ ᱞᱮᱠᱟᱱ ᱠᱟᱛᱷᱟ᱾ ᱛᱚ ᱟᱵᱚᱨᱮᱱ ᱵᱚᱸᱜᱟ ᱵᱩᱨᱩ ᱫᱚ ᱥᱚᱛ ᱪᱩᱨᱤᱛ ᱨᱮ ᱥᱟᱨᱡᱚᱢ ᱫᱟᱨᱮ, ᱫᱷᱚᱨᱚᱢ ᱫᱟᱨᱮ, ᱥᱟᱨᱡᱚᱢ ᱫᱟᱨᱮ ᱯᱚᱛᱟᱣ, ᱚᱱᱟ ᱫᱟᱨᱮ ᱯᱚᱛᱟᱣ ᱜᱟᱱᱚᱜᱼᱟ? ᱵᱟᱝ ᱜᱟᱱᱚᱜᱼᱟ᱾ ᱵᱚᱸᱜᱟ ᱵᱩᱨᱩ, ᱵᱚᱸᱜᱟ ᱠᱚ ᱧᱮᱞ ᱧᱟᱢᱚᱜᱼᱟ? ᱵᱟᱠᱚ ᱧᱮᱞ ᱧᱟᱢᱚᱜᱼᱟ᱾ ᱩᱱᱠᱩ ᱫᱚ ᱨᱩᱯ ᱛᱟᱠᱚ ᱫᱚ ᱵᱟᱹᱱᱩᱜ ᱟᱹᱱᱤᱡ, ᱟᱠᱟᱨ ᱛᱟᱠᱚ ᱵᱟᱹᱱᱩᱜ ᱟᱹᱱᱤᱡ, ᱪᱮ ᱛᱤᱱᱟᱹᱜ ᱢᱟᱨᱟᱝ ᱟᱠᱚ, ᱛᱤᱱᱟᱹᱜ ᱦᱩᱰᱤᱧ ᱟᱠᱚ, ᱨᱩᱯ ᱫᱚ ᱵᱟᱭ ᱧᱮᱞ ᱧᱟᱢᱚᱜᱼᱟ᱾ ᱥᱩᱢᱟᱹᱱ ᱚᱝ ᱫᱟᱲᱮ ᱛᱟᱠᱚ ᱢᱮᱱᱟᱜᱼᱟ᱾ ᱫᱷᱚᱨᱚᱢ ᱯᱩᱛᱷᱤ ᱦᱤᱛᱟᱹᱞ ᱨᱮ ᱢᱮᱱᱟᱜᱼᱟ᱾ ᱫᱷᱚᱨᱚᱢ ᱯᱩᱛᱷᱤ ᱦᱤᱛᱟᱹᱞ ᱨᱮ ᱢᱮᱱᱟᱜᱼᱟ, ᱫᱷᱚᱨᱢᱚ ᱱᱚᱣᱟ ᱜᱮ ᱢᱮᱱᱟᱭ, ᱯᱤᱞᱪᱩ ᱛᱤᱠᱤᱱ ᱢᱮᱛᱟ ᱠᱤᱱᱟ, "ᱜᱟᱬᱟ ᱠᱤᱱ, ᱤᱧ ᱫᱚ ᱵᱟᱹᱵᱤᱱ ᱧᱮᱞ ᱧᱟᱢᱤᱧᱟ, ᱤᱠᱷᱟᱹᱱ ᱥᱩᱢᱟᱹᱱ ᱤᱧᱟᱹᱜ ᱫᱚ ᱚᱝ ᱫᱟᱲᱮ ᱢᱮᱱᱟᱜᱼᱟ᱾" ᱚᱝ ᱫᱟᱲᱮ ᱢᱟᱱᱮ ᱛᱷᱩᱢ ᱫᱟᱲᱮ᱾ ᱪᱷᱟᱹᱛᱤᱠ ᱠᱚ ᱢᱮᱱ ᱞᱮᱠᱟ ᱟᱥᱤᱨᱵᱟᱫᱽ ᱮᱢᱚᱜ ᱫᱟᱲᱮ᱾ ᱦᱮᱸ ᱪᱮ? ᱵᱟᱥ᱾ ᱛᱚ ᱚᱱᱮ ᱚᱱᱟ ᱞᱮᱠᱟᱱ ᱠᱟᱛᱷᱟ᱾ ᱛᱚ ᱡᱩᱫᱤ ᱟᱵᱚᱣᱟᱜ ᱫᱷᱚᱨᱚᱢ ᱪᱮᱛᱟᱱ ᱨᱮ ᱡᱟᱦᱟᱸᱭ ᱠᱚᱣᱟᱜ ᱵᱤᱥᱣᱟᱥ ᱯᱟᱹᱛᱭᱟᱹᱣ ᱵᱟᱭ ᱛᱟᱦᱮᱱᱟ, ᱩᱱᱠᱩ ᱫᱚ ᱫᱷᱚᱨᱚᱢ ᱵᱟᱨᱮᱛᱮ ᱦᱟᱱᱟ ᱱᱟᱣᱟ ᱠᱚ ᱨᱚᱲ ᱜᱮᱭᱟ᱾ ᱟᱢ ᱵᱤᱴᱤ ᱪᱮᱫ ᱮᱢ ᱠᱩᱞᱤᱧ ᱠᱟᱱ ᱛᱟᱦᱮᱸᱫ? ᱦᱮᱸ ᱵᱟ, ᱡᱟᱦᱮᱨ ᱫᱚ ᱠᱩᱲᱤ ᱫᱚ ᱪᱮᱫ ᱠᱷᱟᱹᱛᱤᱨ ᱵᱟᱠᱚ ᱪᱟᱞᱟᱜᱼᱟ? ᱡᱟᱦᱮᱨ ᱫᱚ ᱠᱩᱲᱤ ᱪᱮᱫ ᱠᱷᱟᱹᱛᱤᱨ ᱵᱟᱠᱚ ᱪᱟᱞᱟᱜᱼᱟ? ᱟᱹᱰᱤ ᱢᱟᱨᱟᱝ ᱠᱟᱛᱷᱟ ᱠᱟᱱᱟ ᱱᱚᱣᱟ, ᱟᱹᱰᱤ ᱢᱟᱨᱟᱝ ᱠᱟᱛᱷᱟ ᱠᱟᱱᱟ᱾ ᱯᱟᱲᱦᱟᱣ ᱵᱤᱱ ᱦᱟᱸᱜ, ᱠᱚᱞᱮᱡᱽ ᱨᱮᱵᱤᱱ ᱥᱮᱴᱮᱨ ᱞᱮᱱᱠᱷᱟᱱ᱾ ᱡᱟᱦᱮᱨ, ᱟᱪᱪᱷᱟ, ᱱᱚᱣᱟ ᱢᱟᱲᱟᱝ ᱨᱮ ᱟᱢ ᱪᱮᱫ ᱮᱢ ᱠᱩᱞᱤ ᱥᱟᱱᱟ ᱞᱮᱫᱤᱧᱟ? ᱢᱤᱫᱴᱟᱝ ᱪᱮᱫ ᱮᱢ ᱠᱩᱞᱤᱧᱟ ᱢᱮᱱᱛᱮ? ᱟᱪᱪᱷᱟ, ᱮ ᱵᱟ, ᱡᱟᱦᱮᱨ ᱫᱚ ᱛᱤᱱᱟᱹᱜ ᱜᱚᱴᱟᱝᱟ? ᱡᱟᱦᱮᱨ ᱫᱚ ᱛᱤᱱᱟᱹᱜ ᱜᱚᱴᱟᱝᱟ? ᱤᱱᱟᱹ ᱛᱟᱭᱚᱢ ᱤᱧ ᱞᱟᱹᱭᱟᱢ ᱠᱟᱱᱟ, ᱦᱮᱸ ᱪᱮ? ᱡᱟᱦᱮᱨ ᱫᱚ ᱛᱤᱱᱟᱹᱜ ᱜᱚᱴᱟᱝᱟ? ᱦᱮᱸ ᱪᱮ? ᱯᱩᱭᱞᱩ ᱨᱮ ᱦᱩᱭᱩᱜ ᱠᱟᱱᱟ ᱥᱤᱧ ᱵᱤᱨ ᱡᱟᱦᱮᱨ᱾ ᱥᱤᱧ ᱵᱤᱨ ᱡᱟᱦᱮᱨ, ᱦᱮᱸ ᱪᱮ? ᱫᱚᱥᱟᱨ ᱨᱮᱫᱚ ᱦᱩᱭᱩᱜ ᱠᱟᱱᱟ ᱢᱟᱱ ᱵᱤᱨ ᱡᱟᱦᱮᱨ᱾ ᱛᱮᱥᱟᱨ ᱨᱮᱫᱚ ᱦᱩᱭᱩᱜ ᱠᱟᱱᱟ ᱢᱟᱫᱮ ᱵᱤᱨ ᱡᱟᱦᱮᱨ᱾ ᱢᱟᱫᱮ ᱵᱤᱨ ᱡᱟᱦᱮᱨ, ᱦᱮᱸ ᱪᱮ? ᱥᱤᱧ ᱵᱤᱨ ᱡᱟᱦᱮᱨ, ᱢᱟᱱ ᱵᱤᱨ ᱡᱟᱦᱮᱨ, ᱢᱟᱫᱮ ᱵᱤᱨ ᱡᱟᱦᱮᱨ᱾ ᱥᱤᱧ ᱵᱤᱨ ᱡᱟᱦᱮᱨ ᱫᱚ ᱚᱱᱟ ᱠᱚ ᱢᱮᱛᱟᱜ ᱠᱟᱱᱟ, ᱥᱤᱧ ᱵᱚᱸᱜᱟ ᱥᱟᱹᱠᱷᱤ ᱠᱟᱛᱮ ᱡᱟᱦᱟᱸ ᱨᱮᱵᱚᱱ ᱵᱚᱸᱜᱟ ᱵᱩᱨᱩᱭᱟ, ᱡᱟᱦᱟᱸ ᱪᱮ ᱥᱟᱨᱡᱚᱢ ᱫᱟᱨᱮ ᱵᱩᱴᱟᱹ ᱨᱮ᱾ ᱢᱟᱱ ᱵᱤᱨ ᱡᱟᱦᱮᱨ ᱫᱚ ᱚᱱᱟ ᱠᱚ ᱢᱮᱛᱟᱜ ᱠᱟᱱᱟ, ᱚᱸᱰᱮ ᱫᱚ ᱡᱟᱦᱟᱸ ᱪᱮ ᱨᱟᱪᱟ ᱨᱮᱵᱚᱱ ᱵᱚᱸᱜᱟ ᱵᱩᱨᱩᱭᱟ, ᱠᱩᱴᱟᱹᱢ ᱵᱚᱸᱜᱟ ᱦᱩᱭᱮᱱ, ᱪᱟᱹᱰᱤ ᱵᱚᱸᱜᱟ ᱦᱩᱭᱮᱱ, ᱮᱢᱟᱱ ᱛᱮᱢᱟᱱ, ᱚᱱᱟ ᱫᱚ ᱢᱟᱱ ᱵᱤᱨ ᱡᱟᱦᱮᱨ᱾ ᱢᱟᱫᱮ ᱵᱤᱨ ᱡᱟᱦᱮᱨ ᱫᱚ ᱚᱱᱟ ᱠᱚ ᱢᱮᱛᱟᱜ ᱠᱟᱱᱟ, ᱡᱟᱦᱟᱸ ᱪᱮ ᱟᱹᱛᱩ ᱠᱷᱚᱱᱟᱜ ᱵᱟᱦᱮᱨ ᱨᱮᱵᱚᱱ ᱵᱚᱸᱜᱟᱭᱟ, ᱟᱹᱛᱩ ᱠᱷᱚᱱᱟᱜ ᱵᱟᱦᱮᱨ ᱨᱮ, ᱵᱟᱲᱜᱮ ᱥᱮᱫ ᱦᱩᱭᱮᱱ, ᱵᱟᱠᱷᱟᱱ ᱟᱹᱛᱩ ᱢᱩᱪᱟᱹᱫ ᱥᱮᱫ ᱦᱩᱭᱮᱱ, ᱚᱱᱟ ᱫᱚᱠᱚ ᱢᱮᱛᱟᱜᱼᱟ ᱢᱟᱫᱮ ᱵᱤᱨ ᱡᱟᱦᱮᱨ᱾ ᱦᱮᱸ ᱪᱮ? ᱡᱟᱦᱟᱸ ᱞᱮᱠᱟ ᱜᱩᱨᱤᱡ ᱢᱟᱫᱮ, ᱜᱩᱨᱤᱡ ᱢᱟᱫᱮ, ᱨᱟᱪᱟ ᱨᱮᱵᱚᱱ ᱜᱩᱨᱤᱡ ᱢᱟᱫᱮ ᱛᱮ᱾ ᱫᱤᱠᱩ ᱜᱮᱥᱮ ᱫᱩᱣᱟᱹᱨ ᱨᱮᱜᱮ ᱠᱚ ᱫᱟᱜ ᱟᱨᱮᱡᱟ, ᱟᱵᱚ ᱫᱚ ᱚᱱᱟ ᱫᱚ ᱵᱟᱝ᱾ ᱫᱟᱜ ᱟᱨᱮᱡ ᱛᱟᱵᱚᱱ ᱥᱮᱯᱟᱨᱮᱴ ᱢᱮᱱᱟᱜᱼᱟ, ᱜᱩᱨᱤᱡ ᱢᱟᱫᱮ ᱛᱟᱵᱚᱱ ᱥᱮᱯᱟᱨᱮᱴ ᱢᱮᱱᱟᱜᱼᱟ᱾ ᱩᱱᱠᱩᱣᱟᱜ ᱫᱚ ᱜᱩᱨᱤᱡ ᱢᱟᱫᱮ ᱦᱚᱸ ᱛᱟᱠᱚ ᱵᱟᱹᱱᱩᱜ ᱟᱹᱱᱤᱡ, ᱫᱩᱣᱟᱹᱨ ᱥᱮᱫ ᱨᱮᱠᱚ ᱟᱨᱮᱡ ᱜᱤᱰᱤ ᱠᱟᱜᱼᱟ, ᱫᱩᱣᱟᱹᱨ ᱥᱮᱫ ᱨᱮᱠᱚ ᱡᱚᱜ ᱚᱰᱚᱠ ᱜᱤᱰᱤ ᱠᱟᱜᱼᱟ᱾ ᱚᱱᱟ ᱛᱮᱜᱮ ᱛᱚ ᱢᱩᱱᱥᱤᱯᱟᱞᱤᱴᱤ ᱟᱠᱚᱣᱟᱜ ᱥᱟᱯᱷᱟᱭᱟ, ᱤᱠᱷᱟᱹᱱ ᱟᱵᱚ ᱫᱚ ᱵᱟᱝ᱾ ᱟᱵᱚ ᱫᱚ ᱪᱷᱟᱴᱠᱟ ᱵᱚᱱ ᱡᱚᱜᱟ, ᱨᱟᱪᱟ ᱵᱚᱱ ᱡᱚᱜᱟ, ᱟᱨ ᱚᱱᱟ ᱡᱚᱵᱽᱨᱟ ᱫᱚ ᱚᱠᱟ ᱨᱮᱵᱚᱱ ᱜᱤᱰᱤᱭᱟ? ᱜᱩᱨᱤᱡ ᱢᱟᱫᱮ ᱨᱮᱵᱚᱱ ᱜᱤᱰᱤᱭᱟ᱾ ᱦᱮᱸ ᱪᱮ? ᱟᱵᱚ ᱫᱚ ᱚᱱᱠᱟ ᱢᱮᱱᱟᱜᱼᱟ᱾ ᱡᱟᱦᱮᱨ ᱫᱚ ᱮᱱᱠᱷᱟᱱ ᱯᱮ ᱞᱮᱠᱟᱱᱟ᱾ ᱟᱫᱚ ᱛᱮᱦᱮᱧ ᱢᱤᱫᱴᱟᱝ ᱡᱟᱦᱮᱨ, ᱥᱤᱧ ᱵᱤᱨ ᱡᱟᱦᱮᱨ ᱨᱮᱭᱟᱜ ᱵᱚᱱ ᱜᱟᱞᱚᱪᱚᱜᱼᱟ᱾ ᱥᱤᱧ ᱵᱤᱨ ᱡᱟᱦᱮᱨ ᱨᱮᱭᱟᱜ ᱵᱚᱱ ᱜᱟᱞᱚᱪᱟ᱾ ᱦᱮᱸ ᱪᱮ? ᱥᱤᱧ ᱵᱤᱨ ᱡᱟᱦᱮᱨ ᱨᱮᱭᱟᱜ ᱵᱚᱱ ᱜᱟᱞᱚᱪᱟ᱾ ᱥᱤᱧ ᱵᱤᱨ ᱡᱟᱦᱮᱨ᱾ ᱥᱤᱧ ᱵᱤᱨ ᱡᱟᱦᱮᱨ ᱫᱚ ᱡᱟᱦᱟᱸ ᱨᱮ ᱪᱮ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱥᱟᱱ, ᱵᱷᱟᱫᱚᱨ, ᱫᱟᱸᱥᱟᱭ, ᱥᱚᱦᱨᱟᱭ, ᱟᱸᱜᱷᱟᱲ, ᱯᱩᱥ, 12 ᱪᱟᱸᱫᱳ ᱨᱮ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜᱼᱟ, ᱡᱟᱦᱟᱸ ᱛᱤᱱᱟᱹᱜ ᱜᱮ ᱛᱟᱵᱚᱱ ᱵᱚᱸᱜᱟ ᱵᱩᱨᱩ ᱢᱮᱱᱟᱜᱼᱟ, ᱢᱟᱜᱽ ᱵᱚᱸᱜᱟ, ᱦᱮᱸ ᱪᱮ, ᱢᱟᱜᱽ ᱵᱚᱸᱜᱟ, ᱛᱟᱨᱯᱚᱨᱮ ᱵᱟᱦᱟ ᱵᱚᱸᱜᱟ, ᱛᱟᱨᱯᱚᱨᱮ ᱟᱥᱟᱲ ᱵᱚᱸᱜᱟ, ᱦᱳᱭ, ᱪᱮᱫ ᱠᱚ ᱢᱮᱛᱟᱜᱼᱟ, ᱦᱳᱭ, ᱮᱨᱚᱜ, ᱛᱟᱨᱯᱚᱨᱮ ᱟᱥᱟᱲ ᱵᱚᱸᱜᱟ, ᱟᱹᱥᱟᱹᱲᱤᱭᱟᱹ, ᱚᱱᱠᱟᱜᱮ ᱛᱟᱨᱯᱚᱨᱮ ᱟᱨᱦᱚᱸ ᱥᱚᱦᱨᱟᱭ ᱥᱮᱴᱮᱨᱚᱜᱼᱟ, ᱚᱱᱠᱟ ᱜᱮᱵᱚᱱ ᱵᱚᱸᱜᱟ ᱵᱩᱨᱩᱭᱟ, ᱦᱮᱸ ᱪᱮ? ᱚᱸᱰᱮ ᱫᱚ ᱥᱤᱢ ᱯᱤᱲᱤᱭᱟᱹ ᱵᱚᱱ ᱵᱚᱸᱜᱟ ᱠᱚᱣᱟ᱾ ᱚᱱᱟᱜᱮ ᱛᱟᱵᱚᱱ ᱦᱩᱭᱩᱜ ᱠᱟᱱᱟ, ᱚᱱᱟ ᱫᱚ ᱪᱮᱫ ᱠᱟᱱᱟ ᱛᱟᱵᱚᱱ? ᱚᱱᱟ ᱜᱮ ᱦᱩᱭᱩᱜ ᱠᱟᱱᱟ ᱫᱷᱚᱨᱚᱢ ᱛᱷᱟᱱ᱾ ᱦᱮᱸ ᱪᱮ? ᱚᱱᱟ ᱛᱟᱵᱚᱱ ᱦᱩᱭᱩᱜ ᱠᱟᱱᱟ ᱪᱮᱫ? ᱫᱷᱚᱨᱚᱢ ᱛᱷᱟᱱ᱾ ᱫᱷᱚᱨᱚᱢ ᱛᱷᱟᱱ, ᱡᱟᱦᱮᱨ ᱜᱟᱲ᱾ ᱪᱮᱫ ᱫᱷᱚᱨᱚᱢ ᱨᱮᱭᱟᱜ ᱫᱷᱚᱨᱚᱢ ᱛᱷᱟᱱ ᱠᱟᱱᱟ? ᱥᱟᱨᱱᱟ ᱫᱷᱚᱨᱚᱢ ᱨᱮᱭᱟᱜ ᱫᱷᱚᱨᱚᱢ ᱛᱷᱟᱱ ᱠᱟᱱᱟ, ᱦᱮᱸ ᱪᱮ? ᱵᱟᱥ, ᱚᱱᱮ ᱚᱱᱠᱟ ᱦᱩᱭᱱᱟ ᱠᱟᱛᱷᱟ᱾ ᱫᱷᱚᱨᱚᱢ ᱛᱷᱟᱱ, ᱚᱱᱟ ᱫᱚ ᱦᱩᱭᱱᱟ ᱟᱵᱚᱣᱟᱜ ᱫᱷᱚᱨᱚᱢ ᱛᱷᱟᱱ ᱠᱟᱱᱟ᱾ ᱚᱸᱰᱮ ᱫᱚ ᱡᱟᱦᱮᱨ ᱜᱟᱲ ᱨᱮᱫᱚ ᱥᱤᱢ ᱵᱚᱱ ᱵᱚᱸᱜᱟ ᱠᱚᱣᱟ᱾ ᱪᱤᱞᱤ ᱵᱚᱱ ᱵᱚᱸᱜᱟ ᱠᱚᱣᱟ? ᱥᱤᱢ᱾ ᱥᱤᱢ ᱵᱚᱱ ᱵᱚᱸᱜᱟ ᱠᱚᱣᱟ᱾ ᱚᱸᱰᱮ ᱫᱚ ᱡᱟᱦᱮᱨ ᱮᱨᱟ, ᱢᱚᱬᱮ ᱠᱚ ᱞᱤᱴᱟᱹ᱾ ᱫᱷᱚᱨᱚᱢ ᱵᱚᱸᱜᱟ ᱫᱚ ᱱᱩᱠᱩ ᱢᱮᱱᱟᱜ ᱟᱠᱟᱫ ᱠᱚᱣᱟ ᱡᱟᱦᱮᱨ ᱨᱮᱫᱚ᱾ ᱡᱟᱦᱮᱨ ᱮᱨᱟ, ᱢᱚᱬᱮ ᱠᱚ ᱞᱤᱴᱟᱹ᱾ ᱢᱟᱲᱟᱝ ᱫᱚ ᱡᱟᱦᱮᱨ ᱮᱨᱟ, ᱤᱱᱟᱹ ᱛᱟᱭᱚᱢ ᱢᱚᱬᱮ ᱠᱚ, ᱤᱱᱟᱹ ᱛᱟᱭᱚᱢ ᱞᱤᱴᱟᱹ᱾ ᱡᱟᱦᱮᱨ ᱮᱨᱟ ᱟᱨ ᱛᱷᱟᱯᱚᱱ ᱨᱮᱫᱚ ᱵᱚᱱ ᱵᱚᱸᱜᱟᱭᱟ ᱦᱮᱲᱟᱜ ᱠᱟᱞᱚᱴ, ᱛᱟᱨᱯᱚᱨᱮ ᱟᱨᱟᱜ ᱥᱟᱺᱰᱤ, ᱦᱮᱸ ᱪᱮ? ᱡᱟᱦᱮᱨ ᱢᱚᱬᱮ ᱠᱚ ᱴᱷᱮᱱ ᱫᱚ, ᱛᱟᱨᱯᱚᱨᱮ ᱞᱤᱴᱟᱹ ᱴᱷᱮᱡ ᱫᱚ ᱯᱩᱸᱰ ᱥᱟᱺᱰᱤ, ᱦᱮᱸ ᱪᱮ? ᱵᱟᱥ᱾ ᱡᱟᱦᱮᱨ ᱫᱚ ᱛᱮᱸᱜᱮᱱ ᱟᱠᱟᱱᱟ ᱪᱮᱫ ᱛᱮ? ᱢᱟᱭᱟᱢ ᱛᱮ᱾ ᱵᱷᱤᱛᱟᱹᱨ ᱫᱚ ᱛᱮᱸᱜᱮᱱ ᱟᱠᱟᱱᱟ ᱦᱟᱺᱰᱤ ᱛᱮ᱾ ᱦᱩᱭᱱᱟ? ᱵᱟᱥ, ᱚᱱᱮ ᱩᱱ ᱡᱚᱦᱚᱜ, ᱱᱤᱛ ᱠᱟᱛᱷᱟ ᱫᱚ ᱵᱟᱝᱟ᱾ ᱥᱮᱫᱟᱭ ᱠᱷᱚᱱ, ᱟᱹᱰᱤ ᱥᱮᱫᱟᱭ ᱠᱷᱚᱱᱟᱜ ᱟᱵᱚᱨᱮᱱ ᱦᱟᱯᱲᱟᱢ ᱠᱚ ᱛᱤᱥ ᱠᱚ ᱟᱹᱛᱩ ᱫᱤᱥᱚᱢ ᱠᱚ ᱛᱮᱸᱜᱮᱱ ᱞᱮᱫ, ᱛᱟᱞᱟᱠ ᱞᱮᱫ, ᱩᱱ ᱡᱚᱦᱚᱜ ᱠᱷᱚᱱᱟᱜ, ᱦᱮᱸ ᱪᱮ? ᱡᱩᱫᱤ ᱱᱤᱛᱚᱜ ᱚᱱᱟ ᱥᱮᱨᱣᱟ ᱵᱚᱱ ᱵᱚᱫᱚᱞᱟ, ᱮᱱᱠᱷᱟᱱ ᱟᱹᱛᱩ ᱨᱮ ᱱᱟᱱᱟ ᱯᱤᱲᱟᱹ ᱦᱩᱭᱩᱜᱼᱟ ᱪᱮ ᱵᱟᱝ? ᱦᱩᱭᱩᱜᱼᱟ᱾ ᱦᱩᱭᱩᱜᱼᱟ᱾ ᱛᱚ ᱚᱱᱟ ᱞᱮᱠᱟᱱ ᱦᱩᱭᱱᱟ ᱠᱟᱛᱷᱟ᱾ ᱱᱚᱣᱟ ᱫᱚ ᱦᱩᱭᱱᱟ ᱪᱮᱫ? ᱡᱟᱦᱮᱨ ᱮᱨᱟ, ᱢᱚᱬᱮ ᱠᱚ ᱞᱤᱴᱟᱹ᱾ ᱡᱟᱦᱮᱨ ᱮᱨᱟ, ᱢᱚᱬᱮ ᱠᱚ ᱞᱤᱴᱟᱹ᱾ ᱟᱵᱚ ᱫᱚ ᱚᱸᱰᱮ ᱵᱚᱸᱜᱟᱭᱟᱵᱚᱱ, ᱵᱩᱨᱩᱭᱟᱵᱚᱱ, ᱟᱹᱰᱤ ᱱᱤᱨᱟᱹᱭ ᱛᱮ, ᱥᱚᱛ ᱪᱩᱨᱤᱛ ᱛᱮ, ᱟᱹᱰᱤ ᱱᱟᱯᱟᱭ ᱛᱮ᱾ ᱡᱚᱛᱚ ᱦᱚᱲ ᱡᱟᱦᱮᱨ ᱵᱚᱸᱜᱟ ᱡᱚᱦᱚᱜ ᱫᱚ ᱠᱚᱲᱟ ᱠᱚ ᱪᱟᱞᱟᱜᱼᱟ, ᱢᱟᱱᱮ ᱯᱷᱩᱴᱟᱹ ᱠᱟᱪᱟ ᱥᱟᱯᱷᱟ ᱫᱷᱩᱛᱤ ᱛᱮ, ᱫᱚᱛᱚ ᱛᱮ, ᱟᱨ ᱱᱟᱭᱠᱮ ᱥᱟᱞᱟᱜ ᱠᱚ ᱪᱟᱞᱟᱜᱼᱟ, ᱢᱟᱹᱡᱷᱤ ᱵᱟᱵᱟ ᱛᱟᱠᱚ ᱥᱟᱞᱟᱜ ᱠᱚ ᱪᱟᱞᱟᱜᱼᱟ, ᱡᱟᱦᱮᱨ ᱜᱟᱲ ᱛᱮ, ᱟᱨ ᱠᱚ ᱵᱚᱸᱜᱟ ᱵᱩᱨᱩᱭᱟ᱾ ᱦᱮᱸ ᱪᱮ? ᱟᱪᱪᱷᱟ, ᱟᱢ ᱢᱤᱫᱴᱮᱱ ᱠᱩᱞᱤᱧ ᱛᱟᱦᱮᱸᱫ ᱪᱮᱫ? ᱠᱩᱲᱤ ᱪᱮᱫᱟᱜ ᱵᱟᱠᱚ ᱱᱟᱭᱠᱮᱜᱼᱟ? ᱚᱱᱟ ᱜᱮ ᱪᱮ? ᱦᱳᱭ᱾ ᱠᱩᱲᱤ ᱪᱮᱫᱟᱜ ᱵᱟᱠᱚ ᱱᱟᱭᱠᱮᱜᱼᱟ? ᱡᱟᱦᱮᱨ ᱜᱟᱲ ᱨᱮ, ᱦᱮᱸ ᱪᱮ? ᱵᱟᱥ᱾ ᱡᱟᱦᱮᱨ ᱨᱮᱫᱚ ᱵᱚᱱ ᱡᱚᱦᱟᱨᱟ, ᱵᱷᱤᱛᱟᱹᱨ ᱨᱮᱫᱚ ᱵᱚᱱ ᱜᱚᱰᱟ᱾ ᱡᱟᱦᱮᱨ ᱨᱮᱫᱚ ᱵᱚᱱ ᱡᱚᱦᱟᱨᱟ, ᱵᱷᱤᱛᱟᱹᱨ ᱨᱮᱫᱚ ᱵᱚᱱ ᱜᱚᱰᱟ᱾ ᱚᱱᱟ ᱪᱮᱠᱟ ᱦᱟᱺᱰᱤ ᱵᱚᱸᱜᱟ ᱦᱩᱭ ᱠᱟᱛᱮ ᱦᱚᱸ ᱡᱚᱦᱟᱨ ᱧᱚᱜ ᱠᱟᱛᱮ ᱱᱚᱝᱠᱟ ᱵᱚᱱ, ᱡᱟᱦᱟᱸ ᱛᱤᱱᱟᱹᱜ ᱵᱚᱱ ᱴᱷᱮᱱ ᱵᱚᱱ ᱵᱚᱸᱜᱟ ᱠᱚ, ᱚᱸᱰᱮ ᱵᱚᱱ ᱜᱚᱰᱟ᱾ ᱟᱨ ᱱᱚᱝᱠᱟ ᱱᱚᱝᱠᱟ ᱵᱚᱱ ᱜᱚᱰᱟ ᱯᱟᱹᱪᱷᱞᱟᱹ ᱥᱮᱫ ᱠᱷᱚᱱ, ᱪᱮ? ᱟᱪᱪᱷᱟ, ᱠᱩᱲᱤ ᱪᱮᱫᱟᱜ ᱵᱟᱵᱚ ᱱᱟᱭᱠᱮᱜᱼᱟ ᱡᱟᱦᱮᱨ ᱜᱟᱲ ᱨᱮ? ᱦᱮᱸ ᱪᱮ? ᱱᱚᱝᱠᱟ ᱜᱮ ᱵᱷᱮᱯᱮᱫ ᱦᱩᱭᱩᱜ ᱛᱟᱦᱮᱸᱫ ᱨᱟᱡᱽᱟᱹᱨᱤ ᱞᱮᱠᱟᱛᱮ, ᱟᱨ ᱵᱟᱝᱠᱷᱟᱱ ᱱᱚᱝᱠᱟ ᱦᱟᱹᱱᱤ ᱱᱟᱹᱭᱟᱜ ᱵᱷᱤᱲᱠᱟᱹᱣ ᱛᱮ ᱟᱹᱰᱤᱜᱟᱱ ᱵᱷᱮᱯᱮᱫ ᱦᱤᱡᱩᱜᱼᱟ᱾ ᱪᱮᱫ ᱵᱷᱮᱯᱮᱫ ᱦᱤᱡᱩᱜᱼᱟ? ᱠᱩᱲᱤ ᱦᱚᱯᱚᱱ ᱦᱚᱸ ᱪᱮᱫᱟᱜ ᱠᱚ ᱢᱮᱱᱟ, ᱪᱮᱫᱟᱜ ᱟᱞᱮ ᱡᱟᱦᱮᱨ ᱵᱟᱞᱮ ᱪᱟᱞᱟᱜᱼᱟ? ᱪᱟᱞᱟᱣ ᱫᱟᱲᱮᱭᱟᱜᱼᱟ ᱠᱚ᱾ ᱪᱮᱫᱟᱜ ᱵᱟᱠᱚ ᱪᱟᱞᱟᱣ ᱫᱟᱲᱮᱭᱟᱜᱼᱟ? ᱪᱟᱞᱟᱣ ᱫᱟᱲᱮᱭᱟᱜᱼᱟ ᱠᱚ᱾ ᱤᱠᱷᱟᱹᱱ ᱡᱟᱦᱮᱨ ᱜᱟᱲ ᱫᱚᱠᱚ ᱪᱟᱞᱟᱣ ᱫᱟᱲᱮᱭᱟᱜᱼᱟ, ᱡᱟᱦᱮᱨ ᱮᱨᱟ, ᱢᱚᱬᱮ ᱠᱚ ᱞᱤᱴᱟᱹ᱾ ᱱᱩᱠᱩ ᱵᱚᱸᱜᱟ ᱵᱩᱨᱩ ᱞᱟᱹᱜᱤᱫ ᱫᱚ ᱠᱩᱲᱤ ᱵᱩᱦᱤᱱ ᱠᱚ ᱵᱟᱠᱷᱟᱱ ᱟᱭᱳ ᱦᱚᱲ ᱠᱚ ᱡᱚᱛᱚᱣᱟᱜ ᱜᱮ ᱱᱟᱯᱟᱭᱟ᱾ ᱤᱠᱷᱟᱹᱱ ᱛᱟᱨᱟ ᱟᱹᱛᱩ ᱫᱚ ᱚᱠᱚᱭ ᱠᱚᱪᱚ ᱨᱟᱠᱟᱵ ᱵᱚᱸᱜᱟ, ᱚᱱᱮ ᱩᱱ ᱡᱚᱦᱚᱜ ᱡᱟᱦᱟᱸ ᱡᱚᱦᱚᱜ ᱠᱚ ᱛᱮᱸᱜᱮᱱ ᱞᱮᱜᱼᱟ ᱠᱚ, ᱛᱟᱞᱟᱠ ᱞᱮᱜᱼᱟ ᱠᱚ, ᱟᱨᱟᱜ ᱥᱟᱺᱰᱤ ᱛᱚᱞ ᱠᱟᱛᱮ, ᱟᱨᱟᱜ ᱥᱟᱺᱰᱤ ᱛᱚᱞ ᱠᱟᱛᱮ, ᱟᱨᱟᱜ ᱥᱟᱺᱰᱤ ᱛᱚᱞ ᱠᱟᱛᱮ ᱚᱸᱰᱮ ᱠᱚ ᱜᱤᱛᱤᱡ ᱮᱱᱟ ᱢᱤᱫ ᱧᱤᱫᱟᱹ᱾ ᱩᱱᱤ ᱟᱨᱟᱜ ᱥᱟᱺᱰᱤ ᱴᱷᱮᱱ ᱠᱷᱚᱱᱟᱜ ᱟᱠᱚ ᱱᱚᱣᱟ ᱥᱟᱹᱜᱩᱱ ᱠᱚ ᱧᱮᱞ ᱞᱮᱫ ᱛᱟᱦᱮᱸᱫ᱾ ᱤᱱᱟᱹ ᱛᱟᱭᱚᱢ ᱚᱱᱟ ᱟᱨᱟᱜ ᱥᱟᱺᱰᱤ ᱛᱚᱞ ᱠᱟᱛᱮ ᱚᱱᱟ ᱵᱩᱴᱟᱹ ᱨᱮ ᱥᱩᱨ ᱨᱮ ᱛᱟᱦᱮᱸ ᱠᱟᱱᱟ ᱵᱚᱸᱜᱟ ᱵᱩᱨᱩ ᱠᱟᱛᱮ ᱚᱸᱰᱮ ᱯᱮ ᱴᱷᱮᱱ ᱠᱚ ᱰᱚᱵᱷᱟᱜ ᱞᱮᱜᱼᱟ ᱟᱨ ᱯᱮ ᱴᱷᱮᱱ ᱟᱫᱽᱣᱟ ᱪᱟᱣᱞᱮ ᱠᱚ ᱪᱩᱨᱩᱡ ᱞᱮᱜᱼᱟ ᱟᱨ ᱠᱚ ᱵᱚᱸᱜᱟ ᱞᱮᱜᱼᱟ᱾ ᱦᱮᱸ ᱪᱮ? ᱫᱚᱥᱟᱨ ᱦᱤᱞᱳᱜ ᱥᱮᱛᱟᱜ ᱠᱚ ᱧᱮᱞ ᱠᱮᱜᱼᱟ, ᱚᱱᱟ ᱰᱚᱵᱷᱟ ᱨᱮ ᱦᱟᱥᱟ ᱵᱷᱟᱛᱟᱣ ᱨᱩᱣᱟᱹᱲ ᱠᱟᱛᱮ ᱠᱚᱢᱚᱜ ᱠᱟᱱᱟ ᱪᱮ ᱰᱷᱮᱨᱚᱜ ᱠᱟᱱᱟ, ᱱᱚᱣᱟ ᱟᱫᱽᱣᱟ ᱪᱟᱣᱞᱮ ᱦᱚᱸᱠᱚ ᱧᱮᱞ ᱠᱮᱜᱼᱟ ᱚᱠᱟ ᱥᱮᱫ ᱦᱤᱨᱤᱡ ᱯᱟᱹᱥᱤᱨ ᱟᱠᱟᱱᱟ ᱪᱮ ᱚᱱᱠᱟ ᱜᱮ ᱢᱮᱱᱟᱜᱼᱟ᱾ ᱡᱩᱫᱤ ᱵᱟᱭ ᱦᱤᱨᱤᱡ ᱯᱟᱹᱥᱤᱨ ᱟᱠᱟᱱᱟ, ᱱᱟᱯᱟᱭ ᱜᱮᱭᱟ᱾ ᱡᱩᱫᱤ ᱦᱤᱨᱤᱡ ᱯᱟᱹᱥᱤᱨ ᱟᱠᱟᱱᱟ, ᱱᱚᱛᱮ ᱦᱤᱨᱤᱡ ᱯᱟᱹᱥᱤᱨ ᱧᱚᱜ ᱟᱠᱟᱱᱟ, ᱮᱱᱠᱷᱟᱱ ᱱᱚᱛᱮ ᱰᱷᱚᱰᱟ ᱠᱟᱱᱟ ᱪᱮ ᱜᱟᱹᱰᱭᱟᱹ ᱠᱟᱱᱟ ᱪᱮ ᱦᱩᱴᱩᱜ ᱠᱟᱱᱟ ᱪᱮ ᱫᱟᱨᱮ ᱠᱟᱱᱟ ᱪᱮ ᱫᱷᱤᱨᱤ ᱠᱟᱱᱟ, ᱪᱮᱫ ᱠᱟᱱᱟ, ᱱᱚᱛᱮ ᱱᱚᱰᱮᱱᱤᱡ ᱵᱚᱸᱜᱟ ᱠᱚ ᱨᱟᱠᱟᱵ ᱮ ᱛᱚᱨᱟᱭᱟ, ᱛᱟᱠᱤ ᱩᱱᱠᱩ ᱡᱟᱦᱮᱨ ᱵᱚᱸᱜᱟ ᱥᱟᱞᱟᱜ ᱱᱩᱭ ᱦᱚᱸ ᱢᱟᱹᱱᱮ ᱧᱟᱢ ᱛᱚᱨᱟᱭ ᱢᱟ᱾ ᱚᱱᱮ ᱚᱱᱠᱟ ᱜᱮ ᱨᱟᱠᱟᱵ ᱵᱚᱸᱜᱟ ᱦᱟᱱᱛᱮ ᱱᱟᱛᱮ ᱠᱚ ᱨᱟᱠᱟᱵ ᱟᱠᱟᱫ ᱠᱚᱣᱟ᱾ ᱩᱱᱠᱩ ᱨᱟᱠᱟᱵ ᱵᱚᱸᱜᱟ ᱚᱠᱚᱭ ᱫᱚ ᱦᱮᱸᱫᱮ ᱴᱩᱠᱩᱡ ᱵᱟᱭ ᱥᱟᱦᱟᱣᱟ, ᱚᱠᱚᱭ ᱫᱚ ᱥᱟᱥᱟᱝ ᱞᱩᱜᱽᱲᱤ ᱵᱟᱭ ᱥᱟᱦᱟᱣᱟ, ᱚᱠᱚᱭ ᱫᱚ ᱠᱩᱲᱤ ᱵᱩᱦᱤᱱ, ᱠᱩᱲᱤ ᱫᱚ ᱥᱟᱦᱟᱣ ᱜᱮᱫᱚ, ᱠᱩᱲᱤ ᱡᱚᱛᱚ ᱫᱤᱱ ᱱᱤᱨᱟᱹᱭ ᱵᱟᱠᱚ ᱛᱟᱦᱮᱱᱟ, ᱪᱟᱸᱫᱚ ᱨᱮ ᱢᱤᱫ ᱫᱷᱟᱣ ᱫᱚᱠᱚ ᱚᱥᱩᱵᱤᱫᱷᱟᱜᱼᱟ᱾ ᱮᱱᱠᱷᱟᱱ ᱩᱱᱠᱩ ᱚᱱᱟ ᱪᱤᱠᱟ ᱚᱠᱚᱭ ᱠᱚᱪᱚ ᱵᱟᱠᱚ ᱥᱟᱦᱟᱣᱟ, ᱵᱟᱠᱚ ᱥᱟᱦᱟᱣ ᱠᱮᱫ ᱠᱷᱟᱱ ᱛᱟᱭᱚᱢ ᱫᱚ ᱪᱮᱫ ᱠᱚ ᱢᱮᱱᱟ, ᱴᱷᱤᱠ ᱜᱮᱭᱟ, ᱠᱩᱲᱤ ᱫᱚ ᱟᱞᱚ ᱠᱚ ᱪᱟᱞᱟᱜ ᱢᱟ, ᱱᱚᱝᱠᱟ ᱱᱚᱝᱠᱟ ᱚᱥᱩᱵᱤᱫᱷᱟ ᱜᱮᱭᱟ ᱠᱚ, ᱚᱱᱟ ᱪᱤᱠᱟ ᱱᱩᱠᱩ ᱫᱚ ᱵᱟᱵᱚᱱ ᱤᱫᱤ ᱠᱚᱣᱟ, ᱟᱞᱚ ᱠᱚ ᱪᱟᱞᱟᱣ ᱦᱚᱪᱚᱣᱟᱱ᱾ ᱚᱱᱟ ᱠᱷᱟᱹᱛᱤᱨ ᱦᱚᱸ, ᱵᱟᱝᱠᱷᱟᱱ ᱫᱚ ᱴᱷᱤᱠ ᱜᱮᱭᱟ᱾ ᱟᱫᱚ ᱚᱱᱟ ᱠᱷᱟᱹᱛᱤᱨ ᱟᱹᱰᱤ ᱜᱟᱱ ᱠᱚ ᱵᱷᱮᱯᱮᱫᱟ᱾ ᱤᱠᱷᱟᱹᱱ ᱱᱟᱭᱠᱮ ᱪᱮᱫᱟᱜ ᱵᱟᱠᱚ ᱱᱟᱭᱠᱮᱜᱼᱟ? ᱥᱤᱨᱡᱚᱱ, ᱮᱱᱟᱝ ᱠᱷᱚᱱᱤᱧ ᱢᱮᱱ ᱟᱠᱟᱫ ᱵᱮᱱᱟ, ᱟᱵᱚ ᱥᱤᱨᱡᱚᱱ ᱵᱚᱱ ᱥᱮᱵᱟᱭᱟ᱾ ᱥᱤᱨᱡᱚᱱ ᱪᱮᱛᱟᱱ ᱨᱮᱜᱮ ᱟᱵᱚ ᱫᱚ ᱡᱚᱛᱚᱣᱟᱜ᱾ ᱡᱟᱦᱟᱸ ᱞᱮᱠᱟ ᱟᱵᱚ ᱵᱚᱸᱜᱟ ᱵᱩᱨᱩ ᱨᱮᱦᱚᱸ ᱞᱮᱸᱜᱟ ᱠᱷᱚᱱ ᱡᱚᱡᱚᱢ ᱫᱚ ᱵᱟᱝᱟ, ᱡᱚᱡᱚᱢ ᱠᱷᱚᱱᱟᱜ ᱞᱮᱸᱜᱟ ᱵᱚᱱ ᱵᱚᱸᱜᱟᱭᱟ᱾ ᱡᱟᱦᱟᱸ ᱞᱮᱠᱟ ᱢᱟᱲᱟᱝ ᱡᱟᱦᱮᱨ ᱮᱨᱟ ᱵᱚᱱ ᱮᱢᱟᱫᱮᱭᱟ, ᱛᱟᱨᱯᱚᱨᱮ ᱨᱟᱭᱤᱴ ᱥᱟᱭᱤᱰ ᱢᱚᱬᱮ ᱠᱚᱵᱚᱱ ᱮᱢᱟᱫ ᱠᱚᱣᱟ, ᱤᱱᱟᱹ ᱛᱟᱭᱚᱢ ᱫᱚ ᱞᱤᱴᱟᱹ ᱜᱚᱸᱥᱟᱭ ᱵᱚᱱ ᱮᱢᱟᱫ ᱛᱟᱭᱟ᱾ ᱦᱩᱭᱱᱟ? ᱚᱱᱠᱟ, ᱢᱟᱱᱮ ᱡᱚᱡᱚᱢ ᱥᱮᱫ ᱢᱟᱲᱟᱝ, ᱛᱟᱨᱯᱚᱨᱮ ᱞᱮᱸᱜᱟ ᱥᱮᱫ᱾ ᱢᱟᱱᱮ ᱢᱤᱫᱴᱟᱝ ᱡᱩᱫᱤ ᱫᱟᱨᱮ ᱢᱮᱱᱟᱜᱼᱟ, ᱥᱤᱨᱡᱚᱱᱟᱜ ᱠᱟᱦᱮᱫ ᱴᱷᱤᱠᱟ ᱵᱤᱱ ᱧᱮᱞᱟ, ᱠᱟᱦᱮᱫ ᱢᱟᱱᱮ ᱩᱲᱤᱭᱟ ᱛᱮᱠᱚ ᱢᱮᱛᱟᱜᱼᱟ ᱞᱤᱲᱟ, ᱦᱤᱱᱫᱤ ᱛᱮᱠᱚ ᱢᱮᱛᱟᱜᱼᱟ ᱞᱤᱞᱟ, ᱦᱮᱸ ᱪᱮ? ᱠᱟᱦᱮᱫ, ᱟᱵᱚ ᱫᱚ ᱠᱟᱦᱮᱫ᱾ ᱢᱤᱫᱴᱟᱝ ᱡᱩᱫᱤ ᱱᱟᱹᱲᱤ ᱠᱚᱜᱼᱟ, ᱱᱚᱝᱠᱟ ᱛᱮ ᱫᱚ ᱵᱟᱭ ᱱᱟᱹᱲᱤᱜᱼᱟ, ᱚᱱᱟ ᱫᱚ ᱱᱟᱹᱲᱤ ᱠᱚᱜᱼᱟ, ᱱᱚᱝᱠᱟ ᱛᱮ ᱱᱟᱹᱲᱤ ᱠᱚᱜᱼᱟ, ᱨᱟᱭᱤᱴ ᱴᱩ ᱞᱮᱯᱷᱴ᱾ ᱡᱚᱡᱚᱢ ᱥᱮᱫ ᱠᱷᱚᱱᱟᱜ ᱞᱮᱸᱜᱟᱛᱮ ᱱᱟᱠᱷᱟ ᱛᱮ ᱜᱟᱡᱚᱜᱼᱟ᱾ ᱟᱢ ᱪᱟᱞᱟᱜ ᱢᱮᱥᱮ, ᱥᱮᱛᱟᱜ ᱨᱮ ᱪᱟᱞᱟᱣ ᱠᱟᱛᱮ ᱚᱱᱟ ᱚᱪᱚᱜ ᱠᱟᱛᱮ ᱮᱴᱟᱜ ᱞᱮᱠᱟᱛᱮ ᱯᱮᱴᱮᱨ ᱨᱩᱣᱟᱹᱲ ᱠᱟᱜ ᱢᱮ, ᱟᱨᱦᱚᱸ ᱫᱚᱥᱟᱨ ᱦᱤᱞᱳᱜ ᱪᱟᱞᱟᱜ ᱢᱮ, ᱧᱮᱞ ᱢᱮ, ᱱᱟᱝᱠᱟ ᱛᱮᱜᱮ ᱯᱮᱴᱮᱨ ᱨᱩᱣᱟᱹᱲ ᱟᱠᱟᱱᱟ᱾ ᱥᱤᱨᱡᱚᱱᱟ ᱵᱟᱹᱨᱰᱩ, ᱚᱠᱟ ᱞᱮᱠᱟᱛᱮ ᱵᱟᱹᱨᱰᱩᱭᱟ? ᱱᱚᱝᱠᱟᱛᱮ ᱵᱟᱹᱨᱰᱩᱭᱟ ᱪᱮ ᱱᱚᱝᱠᱟᱛᱮ? Right to left, anti clock, anti clock ᱪᱮ? ᱚᱱᱠᱟᱛᱮ ᱵᱟᱹᱨᱰᱩᱭᱟᱭ᱾ ᱡᱟᱦᱟᱱᱟᱜ ᱠᱷᱮᱛᱨᱚ ᱨᱮᱜᱮ ᱢᱤᱫ ᱞᱮᱠᱟ ᱥᱤᱨᱡᱚᱱ ᱦᱟᱸᱜ ᱞᱟᱹᱭ ᱵᱤᱱ ᱠᱟᱱᱟ, ᱥᱤᱨᱡᱚᱱ ᱚᱠᱟ ᱥᱨᱤᱥᱴᱤ ᱚᱠᱟ ᱞᱮᱠᱟᱭ ᱠᱚᱨᱟᱣᱮᱫᱼᱟ, ᱧᱮᱞ ᱵᱤᱱ, ᱥᱨᱤᱥᱴᱤᱭᱟᱜ ᱠᱟᱦᱮᱫ ᱧᱮᱞ ᱵᱤᱱ, ᱥᱤᱨᱡᱚᱱᱤᱭᱟᱹ ᱦᱟᱸᱜ ᱠᱟᱦᱮᱫ᱾ ᱛᱟᱨᱯᱚᱨᱮ ᱵᱟᱹᱨᱰᱩ ᱦᱚᱸ ᱱᱚᱝᱠᱟ ᱛᱮᱜᱮ, ᱱᱚᱝᱠᱟ ᱛᱮᱜᱮ, ᱱᱚᱝᱠᱟ ᱛᱮᱜᱮ, ᱦᱮᱸ ᱪᱮ? ᱱᱟᱹᱲᱤ ᱦᱚᱸ ᱱᱚᱝᱠᱟ ᱛᱮᱜᱮ, ᱱᱚᱝᱠᱟ ᱛᱮᱜᱮ, ᱱᱚᱝᱠᱟ ᱛᱮᱜᱮ, ᱦᱮᱸ ᱪᱮ? ᱵᱟᱥ, ᱤᱱᱟᱹ ᱛᱟᱭᱚᱢ ᱱᱟᱜ ᱧᱮᱞ ᱵᱤᱱ, ᱟᱨᱦᱚᱸ ᱱᱟᱹᱲᱤ ᱚᱱᱠᱟᱛᱮ, ᱵᱟᱹᱨᱰᱩ ᱚᱱᱠᱟᱛᱮ, ᱤᱱᱟᱹ ᱛᱟᱭᱚᱢ ᱧᱮᱞ ᱵᱤᱱ, ᱱᱚᱣᱟ ᱤᱭᱟᱹ, ᱫᱟᱜ ᱜᱷᱮᱨᱣᱟ, ᱜᱟᱰᱟ ᱨᱮ ᱫᱟᱜ ᱵᱟᱠᱷᱟᱱ ᱜᱟᱰᱟ ᱨᱮ, ᱢᱩᱰᱩ ᱨᱮ, ᱡᱟᱦᱟᱸ ᱨᱮᱜᱮ ᱞᱤᱸᱡᱤᱱ ᱫᱟᱜ ᱨᱮ ᱚᱱᱟ ᱜᱷᱮᱨᱣᱟ ᱠᱟᱛᱮ ᱵᱚᱞᱚᱱ ᱫᱚ, ᱚᱸᱰᱮ ᱦᱚᱸ ᱱᱚᱝᱠᱟ ᱛᱮᱜᱮ ᱜᱷᱮᱨᱣᱟᱜᱼᱟ᱾ ᱚᱠᱚᱭ ᱦᱚᱲ ᱦᱚᱸ ᱚᱸᱰᱮ ᱵᱟᱠᱚ ᱛᱟᱦᱮᱱᱟ, ᱚᱴᱳᱢᱮᱴᱤᱠ ᱟᱡ ᱛᱮᱜᱮ ᱚᱱᱠᱟ ᱛᱮᱜᱮ ᱜᱷᱮᱨᱣᱟᱜᱼᱟ᱾ ᱵᱩᱡᱷᱟᱹᱣ ᱪᱮ ᱵᱟᱝᱟ? ᱦᱚᱸ, ᱚᱱᱠᱟ ᱛᱮᱜᱮ ᱜᱷᱮᱨᱣᱟᱜᱼᱟ, ᱪᱤᱞᱤ ᱦᱚᱸ ᱚᱸᱰᱮ ᱵᱟᱠᱚ ᱛᱟᱦᱮᱱᱟ᱾ ᱦᱮᱸ ᱪᱮ? ᱚᱱᱠᱟ ᱛᱮᱜᱮ ᱜᱷᱮᱨᱣᱟᱜᱼᱟ᱾ ᱟᱢ ᱚᱸᱰᱮ ᱫᱟᱞ ᱵᱷᱟᱛᱟᱣ ᱢᱮ ᱥᱮ ᱚᱱᱟ ᱫᱟᱜ ᱠᱚ ᱦᱟᱱᱛᱮ ᱱᱟᱛᱮ ᱢᱮ, ᱤᱱᱠᱷᱟᱱ ᱵᱟᱭ ᱟᱹᱨᱩᱜᱼᱟ, ᱱᱚᱜᱼᱚᱭ ᱟᱡ ᱫᱚ ᱚᱱᱠᱟ ᱛᱮᱜᱮ ᱟᱹᱪᱩᱨᱚᱜᱼᱟ᱾ ᱥᱤᱨᱡᱚᱱᱤᱭᱟᱹ ᱠᱟᱦᱮ, ᱪᱟᱸᱫᱚ ᱵᱚᱸᱜᱟ ᱫᱟᱲᱮ, ᱥᱨᱤᱥᱴᱤᱠᱚᱨᱛᱟ ᱫᱟᱲᱮ, ᱫᱷᱚᱨᱢᱚ ᱴᱷᱟᱹᱠᱩᱨ ᱢᱟᱨᱟᱝ ᱵᱩᱨᱩᱣᱟᱜ ᱫᱟᱲᱮ ᱩᱱᱟᱹᱜᱼᱟ ᱡᱮ ᱵᱟᱝᱟ, ᱟᱡ ᱡᱟᱦᱟᱸ ᱞᱮᱠᱟᱛᱮ ᱥᱤᱨᱡᱚᱱᱮ ᱢᱮᱱ ᱠᱟᱜᱼᱟ ᱚᱱᱠᱟ ᱜᱮ᱾ ᱚᱱᱟ ᱠᱷᱟᱹᱛᱤᱨ ᱛᱮᱜᱮ ᱟᱵᱚ ᱦᱚᱸ ᱡᱚᱡᱚᱢ ᱥᱮᱫ ᱠᱷᱚᱱᱟᱜ ᱞᱮᱸᱜᱟ ᱥᱮᱫ ᱵᱚᱱ ᱵᱚᱸᱜᱟᱭᱟ᱾ ᱚᱱᱟ ᱪᱤᱠᱟᱹ ᱜᱮ ᱟᱵᱚ ᱦᱚᱸ ᱡᱟᱦᱮᱨ ᱜᱟᱲ ᱴᱷᱮᱱ ᱠᱷᱚᱱ ᱮᱦᱚᱵ ᱠᱟᱛᱮ ᱡᱚᱡᱚᱢ ᱥᱮᱫ ᱠᱷᱚᱱ ᱞᱮᱸᱜᱟ ᱥᱮᱫ ᱵᱚᱱ ᱵᱚᱸᱜᱟᱭᱟ᱾ ᱥᱤᱨᱡᱚᱱᱤᱭᱟᱹ ᱡᱟᱦᱟᱸ ᱞᱮᱠᱟ, ᱦᱮᱸ ᱪᱮ? ᱟᱪᱪᱷᱟ, ᱱᱚᱰᱮ ᱠᱚᱲᱟ ᱪᱮᱫᱟᱜ ᱠᱚ ᱵᱚᱱ ᱱᱟᱭᱠᱮᱜ ᱠᱟᱱᱟ ᱡᱟᱦᱮᱨ ᱨᱮ, ᱠᱩᱲᱤ ᱪᱮᱫᱟᱜ ᱵᱟᱠᱚ ᱱᱟᱭᱠᱮᱜ ᱠᱟᱱᱟ? ᱦᱮᱸ ᱪᱮ? ᱠᱚᱲᱟ ᱪᱮᱫᱟᱜ ᱠᱚ ᱱᱟᱭᱠᱮᱜ ᱠᱟᱱᱟ, ᱠᱩᱲᱤ ᱵᱟᱠᱚ ᱱᱟᱭᱠᱮᱜ ᱠᱟᱱᱟ? ᱱᱩᱭ ᱫᱚ ᱠᱚᱲᱟ ᱠᱟᱱᱟᱭ, ᱦᱮᱸ ᱪᱮ? ᱱᱩᱭ ᱫᱚ ᱠᱩᱲᱤ ᱠᱟᱱᱟᱭ᱾ ᱱᱩᱭ ᱫᱚ ᱠᱩᱲᱤ ᱠᱟᱱᱟ᱾ ᱦᱮᱸ ᱪᱮ? ᱠᱚᱲᱟ, ᱱᱚᱣᱟ ᱫᱷᱟᱹᱨᱛᱤ ᱫᱚ ᱚᱱᱠᱟᱛᱮ ᱚᱯᱮᱞ ᱟᱠᱟᱱᱟ᱾ ᱚᱯᱮᱞ ᱢᱟᱱᱮ ᱥᱨᱤᱥᱴᱤ, ᱥᱨᱤᱥᱴᱤ ᱢᱟᱱᱮ ᱡᱟᱱᱟᱢ᱾ ᱡᱟᱱᱟᱢ ᱫᱚ ᱦᱩᱭᱩᱜᱼᱟ ᱵᱟᱨ ᱦᱚᱲᱟᱜ ᱢᱤᱞᱚᱱ ᱛᱮ, ᱢᱤᱫ ᱫᱚ ᱟᱭᱳ, ᱢᱤᱫ ᱫᱚ ᱵᱟᱵᱟ᱾ ᱫᱷᱟᱹᱨᱛᱤ ᱦᱚᱸ ᱚᱱᱠᱟᱜᱮ ᱡᱟᱹᱦᱤᱨᱟᱺᱜᱤ ᱠᱟᱛᱮ, ᱢᱟᱨᱟᱝ ᱵᱩᱨᱩ ᱠᱟᱛᱮ ᱠᱚᱧᱮ ᱥᱮᱫ ᱮ ᱚᱝ ᱞᱮᱜᱼᱟ ᱟᱨ ᱡᱟᱦᱮᱨᱤᱭᱟᱹ ᱠᱟᱛᱮ ᱮᱛᱚᱢ ᱥᱮᱫ ᱮ ᱚᱝ ᱞᱮᱜᱼᱟ᱾ ᱚᱱᱟ ᱚᱝ ᱜᱮ ᱛᱟᱭ ᱛᱟᱹᱠᱤᱡ ᱛᱟᱨ ᱠᱚ ᱜᱩᱨᱞᱟᱹᱣ ᱧᱟᱯᱟᱢ ᱮᱱᱟ ᱛᱟᱢ, ᱜᱩᱨ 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 ᱜᱩᱨ, ᱚᱸᱰᱮ ᱜᱮ ᱛᱟᱹᱠᱤᱡ ᱠᱟᱛᱮ ᱟᱹᱪᱩᱨ ᱮᱱᱟ, ᱵᱷᱮᱨ ᱵᱷᱮᱨ ᱦᱟᱱᱛᱮ ᱱᱟᱛᱮ ᱯᱷᱮᱨ ᱮᱱᱟ, ᱮᱢᱟᱱ ᱛᱮᱢᱟᱱ ᱤᱯᱤᱞ ᱮᱸᱜᱮᱞ ᱪᱟᱸᱫᱚ ᱫᱷᱟᱹᱨᱛᱤ ᱟᱹᱰᱤ ᱜᱟᱱ ᱠᱚ ᱥᱤᱨᱤᱡ ᱮᱱᱟ ᱟᱨ ᱠᱚ ᱵᱮᱱᱟᱣ ᱮᱱᱟ᱾ ᱦᱮᱸ ᱪᱮ? ᱟᱹᱰᱤ ᱜᱟᱱ ᱠᱚ ᱵᱮᱱᱟᱣ ᱮᱱᱟ᱾ ᱢᱟᱱᱮ ᱫᱚ ᱱᱚᱣᱟ ᱟᱭᱳ ᱟᱨ ᱵᱟᱵᱟ ᱦᱟᱜ ᱢᱤᱞᱚᱱ, ᱠᱩᱲᱤ ᱫᱟᱲᱮ ᱟᱨ ᱠᱚᱲᱟ ᱫᱟᱲᱮᱭᱟᱜ ᱯᱟᱣᱟᱨ ᱛᱮᱜᱮ, ᱫᱟᱲᱮ ᱛᱮᱜᱮ ᱡᱟᱦᱟᱱᱟᱜ ᱜᱮ ᱥᱤᱨᱤᱡ ᱫᱚ ᱦᱩᱭ ᱫᱟᱲᱮᱭᱟᱜᱼᱟ᱾ ᱤᱠᱷᱟᱹᱱ ᱱᱚᱰᱮ ᱢᱮᱱᱟᱜᱼᱟ, ᱧᱮᱞ ᱵᱤᱱ, ᱠᱚᱲᱟ ᱠᱚᱞᱮᱡᱽ ᱠᱟᱛᱮ ᱵᱤᱱ ᱥᱮᱴᱮᱨᱚᱜᱼᱟ ᱱᱟᱦᱟᱜ, ᱠᱚᱲᱟ ᱴᱷᱮᱱ ᱫᱚ X ᱠᱨᱳᱢᱳᱡᱳᱢ ᱟᱨ Y ᱠᱨᱳᱢᱳᱡᱳᱢ ᱢᱮᱱᱟᱜ ᱟᱠᱟᱫ ᱠᱚᱣᱟ, ᱟᱨ ᱠᱩᱲᱤ ᱴᱷᱮᱱ ᱫᱚ ᱵᱟᱱᱟᱨ Y ᱠᱨᱳᱢᱳᱡᱳᱢ ᱢᱮᱱᱟᱜ ᱟᱠᱟᱫ᱾ X ᱠᱨᱳᱢᱳᱡᱳᱢ ᱫᱚ ᱠᱚᱲᱟ ᱡᱟᱱᱟᱢ ᱨᱮᱭᱟᱜ ᱫᱟᱲᱮ, ᱠᱚᱲᱟ ᱟᱭᱳ ᱵᱟᱵᱟ ᱫᱟᱲᱮ ᱢᱮᱱᱟᱜᱼᱟ᱾ Y ᱠᱨᱳᱢᱳᱡᱳᱢ ᱫᱚ, Y ᱫᱚ ᱟᱭᱳ ᱫᱟᱲᱮ᱾ ᱢᱟᱱᱮ X ᱫᱚ ᱦᱩᱭᱩᱜ ᱠᱟᱱᱟᱭ ᱵᱟᱵᱟ ᱫᱟᱲᱮ, Y ᱫᱚ ᱦᱩᱭᱩᱜ ᱠᱟᱱᱟ ᱟᱭᱳ ᱫᱟᱲᱮ᱾ ᱦᱮᱸ ᱪᱮ? ᱵᱩᱡᱷᱟᱹᱣ ᱱᱟ ᱵᱤᱱ? ᱚᱱᱟ ᱢᱮᱱᱮᱫ ᱫᱚ ᱱᱚᱣᱟ ᱠᱟᱱᱟ, ᱚᱱᱟ ᱢᱮᱱᱮᱫ ᱫᱚ ᱱᱚᱣᱟ ᱠᱟᱱᱟ, ᱥᱟᱭᱮᱱᱥ ᱥᱮᱫ ᱵᱚᱱ ᱪᱟᱞᱟᱜ ᱠᱟᱱᱟ᱾ ᱟᱵᱚᱣᱟᱜ ᱥᱤᱨᱤᱡ ᱪᱮᱫ ᱞᱮᱠᱟ ᱟᱨ ᱥᱟᱭᱮᱱᱥ, ᱡᱟᱦᱟᱸ ᱞᱮᱠᱟ ᱵᱟᱹᱨᱰᱩ ᱠᱟᱛᱷᱟ ᱵᱟᱹᱧ ᱞᱟᱹᱭᱮᱫ ᱵᱮᱱᱟ, ᱵᱟᱹᱨᱰᱩ ᱠᱟᱛᱷᱟ, ᱦᱮᱸ ᱪᱮ? X ᱠᱨᱳᱢᱳᱡᱳᱢ ᱫᱚ ᱵᱟᱵᱟ ᱫᱟᱲᱮ ᱠᱟᱱᱟ, Y ᱠᱨᱳᱢᱳᱡᱳᱢ ᱫᱚ ᱟᱭᱳ ᱫᱟᱲᱮ ᱠᱟᱱᱟ᱾ ᱠᱩᱲᱤ ᱴᱷᱮᱱ ᱫᱚ ᱟᱭᱳ ᱡᱟᱱᱟᱢ ᱫᱟᱲᱮ ᱜᱮ ᱢᱮᱱᱟᱜ ᱟᱠᱟᱫᱼᱟ, ᱠᱚᱲᱟ ᱴᱷᱮᱱ ᱫᱚ ᱟᱭᱳ ᱟᱨ ᱵᱟᱵᱟ ᱡᱟᱱᱟᱢ ᱫᱟᱲᱮ ᱢᱮᱱᱟᱜᱼᱟ᱾ ᱦᱮᱸ ᱪᱮ? ᱠᱩᱲᱤ ᱡᱟᱱᱟᱢ ᱫᱟᱲᱮ ᱟᱨ ᱠᱚᱲᱟ ᱡᱟᱱᱟᱢ ᱫᱟᱲᱮ ᱢᱮᱱᱟᱜᱼᱟ᱾ ᱮᱱᱠᱷᱟᱱ ᱠᱚᱲᱟ ᱡᱩᱫᱤ ᱱᱟᱭᱠᱮ ᱟᱭ ᱚᱸᱰᱮ, ᱮᱱᱠᱷᱟᱱ ᱠᱩᱲᱤ ᱵᱚᱸᱜᱟ ᱠᱚᱦᱚᱸ ᱢᱟᱹᱱ ᱠᱚ ᱧᱟᱢ ᱛᱚᱨᱟ ᱠᱮᱜᱼᱟ, ᱟᱭᱳ ᱵᱚᱸᱜᱟ ᱵᱩᱨᱩ ᱠᱚᱦᱚᱸ ᱢᱟᱹᱱ ᱠᱚ ᱧᱟᱢ ᱛᱚᱨᱟ ᱠᱮᱜᱼᱟ, ᱥᱮᱵᱟ ᱠᱚ ᱧᱟᱢ ᱛᱚᱨᱟ ᱠᱮᱜᱼᱟ᱾ ᱚᱱᱟ ᱛᱮᱜᱮ ᱱᱩᱭ ᱦᱚᱸ ᱵᱟᱨ ᱛᱤ ᱛᱮ ᱩᱱᱤ ᱱᱟᱭᱠᱮ ᱦᱚᱸ, ᱠᱚᱲᱟ ᱱᱟᱭᱠᱮ ᱦᱚᱸ ᱵᱚᱸᱜᱟᱭᱟᱭ᱾ ᱵᱟᱨ ᱛᱤ ᱫᱚ ᱚᱠᱟ ᱞᱮᱠᱟ? ᱡᱚᱦᱟᱨ ᱜᱚᱸᱥᱟᱭ ᱢᱟ ᱛᱚᱵᱮ ᱮᱢᱟᱢ ᱠᱟᱱ ᱪᱟᱞᱟᱢ ᱠᱟᱱ ᱥᱩᱠ ᱛᱮ ᱥᱟᱶᱟᱨ ᱛᱮ ᱟᱛᱟᱝ, ᱱᱚᱜᱼᱚ ᱱᱚᱝᱠᱟ᱾ ᱢᱤᱫᱴᱟᱝ ᱛᱤ ᱫᱚ ᱱᱚᱰᱮ ᱛᱟᱦᱮᱸ ᱠᱚᱜᱼᱟ᱾ ᱱᱩᱭ ᱫᱚ ᱟᱭᱳ ᱫᱟᱲᱮ, ᱱᱩᱭ ᱫᱚ ᱵᱟᱵᱟ ᱫᱟᱲᱮ᱾ ᱚᱱᱟ ᱠᱷᱟᱹᱛᱤᱨ ᱛᱮᱜᱮ ᱡᱟᱦᱟᱱ ᱵᱟᱯᱞᱟ ᱵᱤᱦᱟ ᱠᱚ ᱮᱢᱟᱱ ᱠᱚ ᱛᱤᱨᱤᱞ ᱛᱟᱨᱚᱵ ᱡᱚᱦᱚᱜ ᱦᱩᱭᱩᱜ ᱡᱚᱦᱚᱜ ᱵᱟᱹᱦᱩ ᱠᱩᱲᱤ ᱫᱚ ᱞᱮᱸᱜᱟ ᱛᱤ ᱥᱟᱦᱟᱨᱮ ᱛᱟᱦᱮᱱᱟᱭ, ᱡᱟᱶᱟᱭ ᱠᱚᱲᱟ ᱫᱚ ᱡᱚᱡᱚᱢ ᱛᱤ ᱥᱟᱦᱟᱨᱮ ᱛᱟᱦᱮᱱᱟᱭ᱾ ᱦᱮᱸ ᱪᱮ? ᱱᱚᱣᱟ ᱮᱛᱚᱢ ᱥᱟᱦᱟᱨᱮ ᱛᱟᱦᱮᱱᱟᱭ᱾ ᱦᱮᱸ ᱪᱮ? ᱚᱱᱟ ᱛᱮᱜᱮ ᱟᱨᱦᱚᱸ ᱱᱚᱣᱟ ᱵᱤᱱᱛᱤ ᱨᱮᱠᱚ ᱥᱮᱨᱮᱧ ᱟᱠᱟᱜᱼᱟ, ᱵᱤᱱᱛᱤ ᱨᱮᱠᱚ ᱥᱮᱨᱮᱧ ᱟᱠᱟᱜᱼᱟ, ᱛᱟᱦᱟᱨᱮ ᱛᱟᱦᱟᱱᱟ ᱱᱟ ᱛᱟᱨᱟᱱᱟ, ᱛᱟᱦᱟᱨᱮ ᱛᱟᱦᱟᱱᱟ ᱱᱟ ᱦᱚ, ᱛᱟᱦᱟᱨᱮ ᱛᱟᱦᱟᱱᱟ ᱵᱟᱦᱟ ᱛᱩᱞᱟᱹᱢ ᱠᱚ ᱪᱟᱯᱟᱫ ᱠᱮᱜᱼᱟ, ᱵᱟᱦᱟ ᱛᱩᱞᱟᱹᱢ ᱫᱚ ᱩᱱᱩᱢᱮᱱᱟ, ᱜᱩᱲᱜᱩ ᱫᱷᱤᱨᱤ ᱠᱚ ᱪᱟᱯᱟᱫ ᱠᱮᱜᱼᱟ, ᱜᱩᱲᱜᱩ ᱫᱷᱤᱨᱤ ᱫᱚ ᱪᱟᱯᱮᱭᱮᱱᱟ ᱦᱚ᱾ ᱱᱚᱝᱠᱟ ᱢᱮᱱᱟᱜᱼᱟ ᱵᱤᱱᱛᱤ ᱨᱮ᱾ ᱱᱚᱣᱟ ᱫᱚ ᱵᱤᱱᱛᱤ ᱨᱮᱠᱚ ᱥᱮᱨᱮᱧᱟ, ᱦᱮᱸ ᱪᱮ? ᱛᱚ ᱚᱱᱮ ᱚᱱᱟ ᱠᱷᱟᱹᱛᱤᱨ ᱛᱮᱜᱮ ᱟᱹᱰᱤ ᱜᱟᱱ ᱵᱷᱤᱛᱨᱤ ᱠᱟᱛᱷᱟ ᱢᱮᱱᱟᱜᱼᱟ, ᱠᱚᱞᱮᱡᱽ ᱞᱮᱠᱷᱟᱱ ᱵᱤᱱ ᱪᱮᱫᱟ ᱵᱤᱱ᱾ ᱱᱤᱛᱚᱜ ᱡᱟᱦᱟᱸ ᱛᱤᱱᱟᱹᱜ ᱚᱞᱪᱤᱠᱤ ᱵᱤᱱ ᱚᱞᱚᱜ ᱠᱟᱱᱟ, ᱟᱨᱦᱚᱸ ᱚᱞᱚᱜ ᱯᱮ, ᱟᱹᱰᱤ ᱜᱟᱱ ᱠᱟᱛᱷᱟ ᱯᱮ ᱪᱮᱫᱟ᱾ ᱛᱚ ᱮᱱᱛᱮ ᱨᱮᱦᱚᱸ ᱱᱤᱱᱟᱹᱜ ᱵᱟᱲᱟᱭ ᱠᱟᱜ ᱢᱟ, ᱚᱱᱟ ᱠᱷᱟᱹᱛᱤᱨ ᱠᱚᱲᱟ ᱠᱚ ᱱᱟᱭᱠᱮᱜᱼᱟ᱾ ᱠᱚᱲᱟ ᱱᱟᱭᱠᱮ ᱞᱮᱱᱠᱷᱟᱱ ᱫᱚ ᱵᱟᱨᱭᱟ ᱫᱟᱲᱮ ᱢᱮᱱᱟᱜᱼᱟ, ᱦᱮᱸ ᱪᱮ? ᱵᱟᱨᱭᱟ ᱯᱟᱣᱟᱨ ᱢᱮᱱᱟᱜᱼᱟ᱾ ᱮᱱᱠᱷᱟᱱ ᱡᱚᱛᱚ ᱢᱟᱹᱱ ᱠᱚ ᱧᱟᱢ ᱛᱟᱨᱟᱭᱟ, ᱟᱭᱳ, ᱢᱟᱱᱮ ᱠᱩᱲᱤ ᱵᱚᱸᱜᱟ ᱠᱚ, ᱠᱚᱲᱟ ᱵᱚᱸᱜᱟ ᱠᱚ, ᱟᱭᱳ ᱵᱚᱸᱜᱟ ᱠᱚ, ᱵᱟᱵᱟ ᱵᱚᱸᱜᱟ ᱠᱚ᱾ ᱟᱨ ᱠᱩᱲᱤ ᱥᱩᱢᱩᱝ ᱱᱟᱭᱠᱮ ᱠᱷᱟᱡ ᱫᱚ, ᱠᱩᱲᱤ ᱡᱩᱫᱤ ᱱᱟᱭᱠᱮ ᱟᱭ, ᱠᱩᱲᱤ ᱵᱚᱸᱜᱟ ᱡᱟᱦᱮᱨ ᱮᱨᱟ ᱜᱮ ᱢᱟᱹᱱ ᱧᱟᱢᱟ, ᱟᱨ ᱵᱟᱫ ᱵᱟᱹᱠᱤ ᱮᱴᱟᱜ ᱠᱚ ᱢᱟᱹᱱ ᱵᱟᱠᱚ ᱧᱟᱢᱟ, ᱦᱮᱸ ᱪᱮ? ᱚᱱᱟ ᱠᱷᱟᱹᱛᱤᱨ ᱮᱱᱠᱷᱟᱱ ᱠᱩᱲᱤ ᱱᱚᱣᱟ ᱠᱚ ᱰᱤᱢᱟᱱᱰ ᱫᱟᱲᱮᱭᱟᱜᱼᱟ, ᱪᱮᱫ ᱠᱷᱟᱹᱛᱤᱨ ᱟᱞᱮ ᱡᱟᱦᱮᱨ ᱵᱟᱞᱮ ᱪᱟᱞᱟᱜᱼᱟ, ᱪᱮᱫ ᱟᱞᱮ ᱚᱠᱟᱨᱮ ᱜᱚᱰ ᱡᱚᱦᱟᱨᱚᱜᱼᱟ? ᱚᱱᱟ ᱠᱷᱟᱹᱛᱤᱨ ᱠᱚᱫᱚ ᱵᱷᱤᱛᱟᱹᱨ ᱢᱮᱱᱟᱜᱼᱟ, ᱵᱷᱤᱛᱟᱹᱨ, ᱵᱷᱤᱛᱟᱹᱨ ᱢᱮᱱᱟᱜᱼᱟ, ᱵᱷᱤᱛᱟᱹᱨ ᱚᱲᱟᱜ᱾ ᱵᱷᱤᱛᱟᱹᱨ ᱚᱲᱟᱜ ᱨᱮᱦᱚᱸ ᱚᱸᱰᱮ ᱦᱚᱸ, ᱵᱷᱤᱛᱟᱹᱨ ᱚᱲᱟᱜ ᱨᱮᱦᱚᱸ ᱚᱸᱰᱮ ᱠᱚ ᱢᱟᱹᱱ ᱵᱚᱸᱜᱟ ᱵᱩᱨᱩ ᱫᱟᱲᱮᱭᱟᱜᱼᱟ ᱠᱚ, ᱚᱸᱰᱮ ᱵᱚᱸᱜᱟ ᱵᱩᱨᱩ ᱫᱟᱲᱮᱭᱟᱜᱼᱟ ᱠᱚ, ᱩᱱᱠᱩ ᱵᱚᱸᱜᱟ ᱜᱮ ᱱᱚᱸᱰᱮ ᱦᱚᱸ ᱢᱟᱹᱱ ᱠᱚ ᱧᱟᱢᱟ᱾ ᱪᱮᱫ ᱞᱮᱠᱟ ᱢᱟᱹᱱ ᱠᱚ ᱧᱟᱢᱟ? ᱡᱟᱦᱮᱨ ᱮᱨᱟ, ᱢᱚᱬᱮ ᱠᱚ, ᱞᱤᱴᱟᱹ, ᱱᱚᱸᱰᱮ ᱩᱱᱠᱩ ᱦᱚᱸ ᱢᱟᱹᱱ ᱠᱚ ᱧᱟᱢᱟ᱾ ᱚᱠᱟ ᱞᱮᱠᱟ? ᱡᱟᱦᱮᱨ ᱮᱨᱟ ᱟᱨ ᱵᱟᱝᱠᱷᱟᱱ ᱯᱤᱞ ᱩᱪᱩᱭᱤᱡ᱾ ᱮᱱᱟᱝ ᱢᱟᱱᱮ ᱮᱱᱟᱝ ᱤᱧ ᱞᱟᱹᱭᱮᱫ ᱵᱤᱱ, ᱡᱟᱭ ᱮᱨᱟ ᱡᱟᱦᱟᱸᱭ ᱩᱱᱤᱜᱮ ᱡᱟᱦᱮᱨ ᱮᱨᱟ᱾ ᱡᱟᱦᱟᱸ ᱨᱮᱢ ᱡᱚᱦᱟᱨᱟ ᱚᱱᱟᱜᱮ ᱡᱟᱦᱮᱨ᱾ ᱡᱟᱹ ᱨᱮᱱᱟᱝ, ᱦᱮᱸ ᱪᱮ? ᱡᱟᱹ ᱡᱟᱦᱟᱸ ᱠᱷᱚᱱ ᱮᱨᱚᱜᱚᱜᱼᱟ ᱚᱱᱟᱜᱮ ᱡᱟᱦᱮᱨ᱾ ᱡᱟᱹ, ᱥᱨᱤᱥᱴᱤ, ᱦᱮᱸ ᱪᱮ? ᱦᱮᱸ ᱪᱮ? ᱵᱩᱡᱷᱟᱹᱜ ᱠᱟᱱᱟ ᱵᱤᱱ ᱛᱚ? ᱛᱚ ᱚᱱᱟ ᱞᱮᱠᱟᱱ ᱠᱟᱛᱷᱟ, ᱡᱟᱦᱮᱨ ᱨᱮᱢ ᱡᱚᱦᱟᱨᱟ ᱚᱱᱟᱜᱮ ᱡᱟᱦᱮᱨ᱾ ᱛᱚ ᱩᱱᱤ ᱡᱟᱦᱟᱸᱭ ᱡᱟᱦᱮᱨ ᱟᱭᱳ ᱫᱚ ᱩᱱᱤ ᱫᱷᱟᱹᱨᱛᱤ ᱟᱭᱳ ᱦᱚᱸ ᱠᱟᱱᱟᱭ, ᱡᱟᱦᱮᱨ ᱟᱭᱳ ᱦᱚᱸ ᱠᱟᱱᱟᱭ, ᱡᱮᱜᱮᱛ ᱟᱭᱳ ᱦᱚᱸ ᱠᱟᱱᱟᱭ, ᱡᱟᱱᱟᱢ ᱟᱭᱳ ᱦᱚᱸ ᱠᱟᱱᱟᱭ, ᱥᱟᱱᱟᱢᱤᱡ ᱠᱟᱱᱟᱭ᱾ ᱩᱱᱤ ᱡᱟᱭ ᱮᱨ ᱞᱮᱠᱷᱟᱱ ᱟᱵᱚ ᱵᱚᱱ ᱢᱟᱹᱱᱢᱤ ᱠᱚ ᱡᱟᱱᱟᱢᱚᱜᱼᱟ ᱱᱚᱣᱟ ᱟᱹᱛᱩ ᱨᱮ, ᱵᱟᱝᱠᱷᱟᱱ ᱫᱚ ᱵᱟᱠᱚ ᱡᱟᱱᱟᱢᱚᱜᱼᱟ᱾ ᱩᱱᱤ ᱡᱩᱫᱤ ᱵᱟᱹᱲᱤᱡ ᱞᱮᱱᱠᱷᱟᱱ ᱨᱳᱜᱟᱜ ᱵᱤᱜᱷᱤᱱ, ᱱᱤᱛᱚᱜᱟᱜ ᱡᱟᱦᱟᱸ ᱞᱮᱠᱟ ᱠᱳᱨᱳᱱᱟ ᱦᱮᱡ ᱟᱠᱟᱱᱟ, ᱩᱱᱤ ᱡᱩᱫᱤ ᱵᱟᱹᱲᱤᱡ ᱞᱮᱱᱠᱷᱟᱱ ᱠᱳᱨᱳᱱᱟ ᱦᱤᱡᱩᱜᱼᱟ, ᱢᱟᱱᱮ ᱪᱮᱫ? ᱩᱱᱤ ᱡᱟᱜ ᱧᱟᱢ ᱵᱚᱱᱟ ᱟᱹᱛᱩ ᱨᱮ, ᱟᱨ ᱩᱱᱤ ᱵᱟᱭ ᱵᱟᱹᱲᱤᱡ ᱟᱠᱟᱱ ᱵᱷᱳᱨ ᱫᱚ ᱟᱹᱛᱩ ᱨᱮ ᱵᱟᱭ ᱡᱟᱜ ᱧᱟᱢ ᱵᱚᱱᱟ᱾ ᱛᱚ ᱚᱱᱟ ᱞᱮᱠᱟᱱ ᱠᱟᱛᱷᱟ ᱠᱟᱱᱟ᱾ ᱵᱷᱤᱛᱟᱹᱨ ᱨᱮᱦᱚᱸ ᱚᱱᱠᱟᱜᱮ ᱟᱵᱚᱨᱮᱱ ᱦᱟᱯᱲᱟᱢ ᱠᱚ ᱢᱮᱱᱟᱜ ᱟᱠᱟᱫ ᱠᱚᱣᱟ, ᱡᱟᱦᱟᱸᱭ ᱥᱩᱨ ᱫᱤᱱ ᱨᱮ ᱜᱚᱡ ᱟᱠᱟᱱᱟ, ᱟᱭᱳᱭ ᱜᱚᱡ ᱟᱠᱟᱱᱟ ᱪᱮ ᱵᱟᱵᱟᱭ ᱜᱚᱡ ᱟᱠᱟᱱᱟ, ᱮᱢᱟᱱ ᱟᱠᱟᱱᱟ, ᱡᱟᱦᱟᱸᱭ ᱟᱢᱮ ᱦᱚᱯᱚᱱ ᱟᱠᱟᱫ ᱢᱮᱭᱟ, ᱡᱟᱦᱟᱸᱭ ᱟᱢᱮ ᱯᱤᱞ ᱟᱠᱟᱫ ᱢᱮᱭᱟ, ᱡᱟᱦᱟᱸᱭ ᱟᱢᱮᱢ ᱟᱭᱳ ᱟᱭᱳᱣᱟᱭᱟ, ᱵᱩᱰᱷᱤ ᱟᱭᱳ ᱦᱩᱭᱮᱱ, ᱡᱟᱱᱟᱢ ᱟᱭᱳ, ᱚᱠᱚᱭ ᱪᱚ ᱱᱟᱦᱟᱜ, ᱦᱮᱸ ᱪᱮ? ᱩᱱᱤ ᱚᱱᱟ ᱢᱟᱹᱱᱮ ᱧᱟᱢ ᱠᱮᱭᱟ ᱚᱸᱰᱮ᱾ ᱦᱩᱭᱱᱟ? ᱛᱟᱨᱯᱚᱨᱮ ᱢᱚᱬᱮ ᱠᱚ, ᱢᱚᱬᱮ ᱠᱚᱫᱚ ᱩᱱᱠᱩ ᱦᱟᱲᱟᱢ ᱠᱚ ᱡᱟᱦᱟᱸᱭ ᱠᱚ ᱜᱚᱡ ᱟᱠᱟᱱᱟ, ᱜᱩᱨ ᱟᱠᱟᱱᱟ ᱠᱚ, ᱦᱮᱸ ᱪᱮ? ᱩᱱᱠᱩ ᱞᱤᱴᱟᱹ, ᱞᱤᱴᱟᱹ ᱦᱚᱸ ᱩᱱᱠᱩ ᱜᱚᱲᱚᱢ ᱦᱟᱲᱟᱢ ᱡᱟᱦᱟᱸᱭ, ᱦᱟᱲᱟᱢᱵᱟ ᱡᱟᱦᱟᱸᱭ, ᱩᱱᱠᱩ ᱠᱚ ᱡᱟᱦᱟᱸᱭ, ᱦᱮᱸ ᱪᱮ? ᱩᱱᱤ ᱧᱩᱛᱩᱢ ᱛᱮ ᱚᱱᱟ ᱧᱟᱢ ᱛᱚᱨᱟ ᱠᱮᱫᱟ᱾ ᱦᱩᱭᱱᱟ? ᱛᱚ ᱚᱱᱮ ᱚᱱᱟ ᱥᱤᱥᱴᱮᱢ, ᱚᱱᱮ ᱟᱨᱦᱚᱸ ᱡᱟᱦᱟᱸ ᱛᱤᱱᱟᱹᱜ ᱜᱮ ᱱᱟᱹᱭ ᱯᱟᱨᱚᱢ ᱜᱟᱰᱟ ᱯᱟᱨᱚᱢ ᱢᱮᱱᱟᱜ ᱟᱠᱟᱫ ᱠᱚᱣᱟ, ᱩᱱᱠᱩ ᱡᱟᱦᱟᱸᱭ ᱛᱩᱨᱩᱭ ᱠᱚ ᱵᱚᱱ ᱢᱮᱱᱮ, ᱢᱚᱬᱮ ᱠᱚ ᱛᱩᱨᱩᱭ ᱠᱚ, ᱛᱩᱨᱩᱭ ᱠᱚ ᱦᱟᱱᱛᱮ, ᱩᱱᱠᱩ ᱦᱚᱸ ᱡᱚᱛᱚ ᱚᱸᱰᱮ ᱢᱟᱹᱱ ᱠᱚ ᱧᱟᱢ ᱛᱚᱨᱟᱭᱟ᱾ ᱱᱚᱣᱟ ᱢᱮᱱ ᱨᱮᱭᱟᱜ ᱢᱚᱨᱢᱚ ᱫᱚ ᱱᱚᱣᱟ ᱜᱮ ᱠᱟᱱᱟ, ᱢᱤᱫ ᱦᱚᱲ ᱡᱟᱦᱮᱨ ᱵᱟᱝ ᱪᱟᱞᱟᱣ ᱠᱟᱛᱮ ᱦᱚᱸ ᱡᱩᱫᱤ ᱵᱷᱤᱛᱟᱹᱨ ᱨᱮ ᱚᱛᱟ ᱛᱟᱵᱮᱨᱚᱜᱼᱟᱭ, ᱮᱱᱠᱷᱟᱱ ᱫᱚ ᱟᱡᱟᱜ ᱫᱚ ᱜᱟᱱᱚᱜ ᱜᱮᱭᱟ ᱟᱨ ᱱᱤᱨᱟᱹᱭ ᱧᱟᱢ ᱜᱮᱭᱟ, ᱯᱟᱨᱟᱝᱜᱚᱛᱮ ᱧᱟᱢ ᱜᱮᱭᱟ᱾ ᱵᱩᱡᱷᱟᱹᱣ ᱮᱱᱟ ᱵᱤᱱ? ᱦᱳᱭ᱾ ᱛᱚ ᱚᱱᱮ ᱚᱱᱟ ᱞᱮᱠᱟᱱ ᱠᱟᱛᱷᱟ, ᱟᱵᱚ ᱫᱚ ᱡᱟᱦᱮᱨ ᱫᱚ ᱛᱮᱸᱜᱮᱱ ᱟᱠᱟᱱᱟ ᱢᱟᱭᱟᱝ᱾ ᱢᱟᱭᱟᱝ ᱛᱮ, ᱟᱨ ᱵᱷᱤᱛᱟᱹᱨ ᱫᱚ ᱦᱟᱺᱰᱤ ᱛᱮ᱾ ᱦᱟᱺᱰᱤ ᱛᱮ᱾ ᱚᱲᱟᱜ ᱫᱩᱣᱟᱹᱨ ᱟᱨ ᱵᱟᱝᱠᱷᱟᱱ ᱵᱷᱤᱛᱟᱹᱨ ᱫᱚ ᱦᱟᱺᱰᱤ ᱛᱮ᱾ ᱦᱟᱺᱰᱤ ᱛᱮ᱾ ᱡᱟᱦᱟᱸᱭ ᱥᱟᱨᱱᱟ ᱫᱷᱚᱨᱚᱢᱮ ᱞᱟᱹᱭᱚᱜ ᱠᱟᱱᱟ, ᱩᱱᱤ ᱫᱚ ᱦᱟᱺᱰᱤ ᱵᱷᱤᱛᱟᱹᱨ ᱨᱮ ᱵᱚᱸᱜᱟᱭᱟᱭ, ᱡᱟᱦᱮᱨ ᱨᱮ ᱥᱤᱢᱮ ᱵᱚᱸᱜᱟ ᱠᱚᱣᱟ᱾ ᱡᱟᱦᱟᱸᱭ ᱥᱟᱨᱱᱟ ᱫᱷᱚᱨᱚᱢ ᱦᱚᱸᱭ ᱞᱟᱹᱭᱚᱜ ᱠᱟᱱᱟ ᱟᱨ ᱥᱤᱢ ᱵᱚᱸᱜᱟ ᱦᱚᱸᱭ ᱢᱟᱱᱟᱭᱮᱜᱼᱟ, ᱥᱟᱨᱱᱟ ᱫᱷᱚᱨᱚᱢ ᱦᱚᱸᱭ ᱞᱟᱹᱭᱚᱜ ᱠᱟᱱᱟ, ᱱᱚᱰᱮ ᱦᱟᱺᱰᱤ ᱵᱚᱸᱜᱟ ᱦᱚᱸᱭ ᱢᱟᱱᱟᱭᱮᱜᱼᱟ, ᱩᱱᱤ ᱫᱚ ᱫᱷᱚᱨᱚᱢ ᱨᱤᱱᱤᱡ ᱪᱤᱞᱤ ᱠᱟᱱᱟᱭ? ᱜᱟᱸᱰᱟᱨ᱾ ᱜᱟᱸᱰᱟᱨ ᱠᱟᱱᱟᱭ, ᱫᱷᱚᱨᱚᱢ ᱨᱤᱱᱤᱡ ᱵᱟᱹᱭᱨᱤ ᱠᱟᱱᱟᱭ, ᱫᱷᱚᱨᱚᱢ ᱨᱤᱱᱤᱡ ᱜᱟᱸᱰᱟᱨ ᱠᱟᱱᱟᱭ᱾ ᱦᱮᱸ ᱪᱮ? ᱡᱟᱦᱟᱸ ᱞᱮᱠᱟ ᱢᱤᱫᱴᱟᱝ ᱛᱟᱦᱮᱱ ᱱᱚᱝᱠᱟ ᱜᱮ ᱵᱤᱫᱷᱩᱣᱟᱹ ᱦᱚᱯᱚᱱᱮ ᱛᱟᱦᱮᱸ ᱠᱟᱱᱟ, ᱵᱤᱫᱷᱩᱣᱟᱹ ᱦᱚᱯᱚᱱᱮ ᱛᱟᱦᱮᱸ ᱠᱟᱱᱟ, ᱟᱹᱛᱩ ᱨᱮᱠᱚ ᱞᱟᱸᱫᱟ ᱵᱚᱛᱚᱡᱟ, ᱨᱚᱲᱟᱭᱟ ᱠᱚ, ᱮᱢᱟᱱᱟᱭᱟ ᱠᱚ, ᱦᱟᱹᱥᱤ ᱩᱰᱨᱟᱹᱣᱟᱭᱟ ᱠᱚ, ᱚᱠᱚᱭ ᱥᱟᱞᱟᱜ ᱛᱟᱭᱚᱢ ᱫᱚ ᱵᱟᱭ ᱡᱚᱴᱟᱜᱼᱟ᱾ ᱦᱮᱸ ᱪᱮ? ᱛᱟᱭᱚᱢ ᱩᱱᱤ ᱱᱚᱣᱟᱭ ᱩᱭᱦᱟᱹᱨ ᱠᱮᱜᱼᱟ, ᱤᱧ ᱚᱱᱠᱟᱱᱟᱜ ᱤᱧ ᱠᱟᱹᱢᱤᱭᱟ, ᱚᱱᱠᱟᱱᱟᱜ ᱤᱧ ᱠᱟᱛᱷᱟᱧ ᱪᱮᱫᱚᱜᱼᱟ, ᱚᱱᱠᱟᱧ ᱦᱚᱲᱚᱜᱼᱟ, ᱛᱟᱠᱤ ᱤᱧᱟᱹᱜ ᱠᱟᱛᱷᱟ ᱜᱮ ᱦᱚᱲ ᱠᱚ ᱟᱸᱡᱚᱢᱟ, ᱤᱧ ᱜᱮᱠᱚ ᱯᱟᱸᱡᱟᱧ ᱢᱟ᱾ ᱦᱮᱸ ᱪᱮ? ᱛᱚ ᱚᱱᱮ ᱚᱱᱠᱟ ᱜᱮ ᱱᱤᱛᱚᱜ ᱚᱱᱟ ᱚᱱᱠᱟ ᱠᱚ ᱪᱷᱩᱴᱟᱹᱣ ᱟᱠᱟᱱᱟ ᱩᱱᱠᱩ ᱫᱷᱚᱨᱚᱢ ᱨᱮᱱ ᱜᱟᱸᱰᱟᱨ ᱠᱚ᱾ ᱫᱷᱚᱨᱚᱢ ᱠᱚ ᱢᱮᱱᱮᱜᱼᱟ ᱱᱚᱣᱟ ᱫᱚ ᱵᱟᱹᱲᱤᱡ ᱜᱮᱭᱟ, ᱢᱟᱨᱮ ᱜᱮᱭᱟ, ᱮᱢᱟᱱ ᱜᱮᱭᱟ, ᱦᱮᱸ ᱪᱮ? ᱚᱱᱠᱟᱭᱮᱫᱼᱟ ᱠᱚ᱾ ᱛᱚ ᱚᱱᱮ ᱚᱱᱠᱟ ᱠᱚ ᱡᱟᱦᱟᱸ ᱞᱮᱠᱟ ᱩᱱᱤ ᱵᱤᱫᱷᱩᱣᱟᱹ ᱦᱚᱯᱚᱱ ᱢᱤᱫᱴᱟᱝ ᱫᱷᱚᱨᱚᱢᱮ ᱥᱨᱤᱥᱴᱤ ᱠᱮᱜᱼᱟ, ᱱᱟᱣᱟ ᱫᱷᱚᱨᱚᱢ, ᱛᱚ ᱚᱱᱮ ᱚᱱᱠᱟ ᱜᱮ ᱱᱩᱠᱩ ᱦᱚᱸ ᱱᱟᱣᱟ ᱫᱷᱚᱨᱚᱢ ᱟᱨᱦᱚᱸ ᱵᱮᱱᱟᱣ ᱥᱟᱱᱟ ᱟᱠᱟᱫ ᱠᱚ ᱪᱚᱠᱠᱚᱨ ᱨᱮ ᱢᱮᱱᱟᱜ ᱟᱠᱟᱫ ᱠᱚᱣᱟ, ᱡᱟᱦᱟᱸᱭ ᱪᱮ ᱥᱟᱨᱱᱟ ᱫᱷᱚᱨᱚᱢ ᱠᱚ ᱞᱟᱹᱭᱩᱜ ᱠᱟᱱᱟ ᱟᱨ ᱫᱷᱚᱨᱚᱢ ᱨᱮᱭᱟᱜ ᱠᱚ ᱵᱤᱨᱳᱫᱷᱮᱜᱼᱟ, ᱫᱷᱚᱨᱚᱢ ᱠᱟᱹᱢᱤ ᱠᱚ ᱵᱤᱨᱳᱫᱷᱮᱜᱼᱟ᱾ ᱢᱮᱱᱟ ᱠᱚ ᱢᱚᱰᱤᱯᱷᱟᱭ ᱟᱵᱚᱱ ᱫᱷᱚᱨᱚᱢ, ᱱᱟᱣᱟ ᱨᱩᱣᱟᱹᱲ ᱟᱵᱚᱱ ᱫᱷᱚᱨᱚᱢ᱾ ᱚᱠᱟ ᱞᱮᱠᱟ? ᱮᱱᱠᱷᱟᱱ ᱡᱟᱦᱟᱸᱭ ᱦᱚᱲ ᱦᱚᱸᱛᱚ ᱵᱚᱱ ᱱᱟᱣᱟ ᱨᱩᱣᱟᱹᱲᱚᱜ ᱢᱟ᱾ ᱩᱱᱫᱤᱱ ᱫᱚ ᱵᱟᱨᱭᱟ ᱡᱟᱸᱜᱟ ᱵᱚ ᱛᱟᱦᱮᱸ ᱠᱟᱱᱟ, ᱱᱤᱛᱚᱜ ᱫᱚ ᱯᱩᱱᱭᱟᱹ ᱡᱟᱸᱜᱟᱜ ᱢᱟ᱾ ᱜᱟᱱᱚᱜᱼᱟ ᱚᱱᱟ? ᱵᱟᱝ᱾ ᱜᱟᱱᱚᱜᱼᱟ ᱠᱤ? ᱦᱩᱸ᱾ ᱵᱟᱭ ᱜᱟᱱᱚᱜᱼᱟ᱾ ᱩᱱᱫᱤᱱ ᱡᱟᱦᱟᱸᱭ ᱠᱚ ᱠᱚᱲᱟ ᱞᱮᱱᱟ, ᱱᱤᱛᱚᱜ ᱩᱱᱠᱩ ᱠᱩᱲᱤ ᱨᱩᱣᱟᱹᱲᱚᱜ ᱢᱟ, ᱟᱨ ᱡᱟᱦᱟᱸᱭ ᱠᱚ ᱠᱩᱲᱤ ᱞᱮᱱᱟ, ᱩᱱᱠᱩ ᱠᱚᱲᱟ ᱨᱩᱣᱟᱹᱲᱚᱜ ᱢᱟ᱾ ᱫᱷᱚᱨᱚᱢ ᱛᱟᱞᱟᱨᱮ ᱠᱚ ᱢᱮᱱᱟ, ᱤᱞᱮᱠᱥᱚᱱ ᱦᱚᱸ, ᱢᱟᱱᱮ, ᱨᱟᱡᱽᱱᱤᱛᱤ ᱦᱚᱸ ᱱᱚᱰᱮ ᱥᱟᱢᱵᱟᱣ ᱜᱟᱱᱚᱜ ᱜᱮᱭᱟ᱾ ᱚᱱᱠᱟ ᱠᱚ ᱩᱪᱟᱹᱲᱮᱜᱼᱟ᱾ ᱢᱮᱱᱮᱫᱼᱟ ᱠᱚ ᱡᱟᱦᱟᱸᱭᱟᱜ ᱵᱷᱳᱴᱟᱨ ᱞᱤᱥᱴ ᱢᱮᱱᱟᱜᱼᱟ, ᱡᱟᱦᱟᱸᱭᱟᱜ ᱵᱷᱳᱴᱟᱨ ᱞᱤᱥᱴ ᱢᱮᱱᱟᱜᱼᱟ, ᱵᱟᱠᱷᱟᱱ ᱵᱷᱳᱴᱟᱨ ᱠᱟᱨᱰ, ᱢᱟᱱᱮ ᱵᱷᱳᱴ ᱠᱟᱨᱰ ᱛᱟᱭ ᱢᱮᱱᱟᱜᱼᱟ, ᱟᱡᱟᱜ ᱵᱷᱳᱴᱟᱨ ᱠᱟᱨᱰ ᱛᱟᱭ ᱢᱮᱱᱟᱜᱼᱟ, ᱵᱷᱳᱴᱟᱨ ᱠᱟᱨᱰ ᱛᱟᱭ ᱢᱮᱱᱟᱜᱼᱟ, ᱪᱮᱫ ᱞᱮᱠᱟ ᱨᱮ ᱯᱚᱞᱤᱴᱤᱥᱤᱭᱟᱱ ᱮ ᱵᱟᱝ ᱠᱟᱱᱟ, ᱪᱮᱫ ᱞᱮᱠᱟ ᱨᱟᱡᱽᱱᱤᱛᱤ ᱦᱚᱲᱮ ᱵᱟᱝ ᱠᱟᱱᱟ, ᱚᱱᱠᱟᱭᱮᱫᱼᱟ ᱠᱚ᱾ ᱱᱚᱣᱟ ᱫᱚ ᱚᱠᱟ ᱞᱮᱠᱟ ᱵᱷᱩᱞ? ᱱᱚᱰᱮ ᱦᱩᱱᱟᱹᱝ ᱫᱚᱠᱟᱱ ᱢᱮᱱᱟᱜᱼᱟ, ᱫᱚᱠᱟᱱ ᱡᱟᱦᱟᱸᱭ ᱫᱚᱠᱟᱱ ᱟᱠᱟᱫ ᱩᱱᱤ ᱫᱚ ᱫᱚᱠᱟᱱᱤ ᱵᱚᱱ ᱢᱮᱛᱟᱭᱟ ᱪᱮ? ᱫᱚᱠᱟᱱᱤ ᱵᱚᱱ ᱢᱮᱛᱟᱭᱟ᱾ ᱟᱫᱚ ᱟᱢ ᱡᱩᱫᱤ ᱫᱚᱠᱟᱱᱮᱢ ᱪᱟᱞᱟᱜᱼᱟ, ᱟᱢ ᱡᱩᱫᱤ ᱫᱚᱠᱟᱱᱮᱢ ᱪᱟᱞᱟᱜᱼᱟ, ᱡᱷᱩᱞᱟᱹ ᱥᱟᱵ ᱠᱟᱛᱮ ᱪᱮᱫ ᱪᱚ ᱠᱤᱨᱤᱧ, ᱮᱱᱠᱷᱟᱱ ᱫᱚ ᱟᱢᱮᱢ ᱫᱚᱠᱟᱱᱤ ᱠᱟᱱᱟ? ᱵᱟᱝ᱾ ᱵᱷᱳᱴᱟᱨ ᱠᱟᱨᱰ ᱛᱟᱢ ᱢᱮᱱᱟᱜ ᱠᱷᱟᱹᱛᱤᱨ ᱠᱚ ᱢᱮᱛᱟᱢ ᱠᱟᱱᱟ ᱟᱢ ᱫᱚ ᱨᱟᱡᱽᱱᱤᱛᱤ ᱦᱚᱲ᱾ ᱵᱷᱳᱴᱟᱨ ᱠᱟᱨᱰ ᱢᱮᱱᱟᱜ ᱠᱷᱟᱹᱛᱤᱨ ᱢᱮᱱᱟ ᱠᱚ ᱵᱷᱳᱴᱟᱨ ᱠᱟᱨᱰ ᱛᱟᱢ ᱢᱮᱱᱟᱜᱼᱟ, ᱟᱢ ᱨᱟᱡᱽᱱᱤᱛᱤ ᱦᱚᱲ ᱠᱟᱱ ᱜᱮᱭᱟ, ᱱᱚᱱ ᱯᱚᱞᱤᱴᱤᱠᱟᱞ ᱫᱚ ᱵᱟᱝ ᱠᱟᱱᱟ, ᱯᱚᱞᱤᱴᱤᱠᱟᱞ ᱠᱟᱱᱟᱢ᱾ ᱦᱮᱸ ᱪᱮ? ᱮᱱᱠᱷᱟᱱ ᱱᱩᱭ ᱫᱚ ᱫᱚᱠᱟᱱᱤ ᱠᱟᱱᱟ᱾ ᱫᱚᱠᱟᱱ ᱡᱩᱫᱤ ᱟᱢ ᱡᱷᱩᱞᱟᱹ ᱥᱟᱵ ᱠᱟᱛᱮᱢ ᱪᱟᱞᱟᱜ ᱠᱷᱟᱱ, ᱟᱢ ᱦᱚᱸ ᱫᱚᱠᱟᱱᱤ ᱠᱚ ᱢᱮᱛᱟᱢ ᱛᱮ? ᱵᱟᱝ᱾ ᱟᱢ ᱫᱚᱢ ᱠᱤᱨᱤᱧᱟ᱾ ᱤᱧ ᱫᱚ ᱵᱟᱹᱧ ᱫᱚᱠᱟᱱ ᱫᱟᱲᱮᱭᱟᱜᱼᱟ, ᱤᱧ ᱫᱚᱧ ᱠᱤᱨᱤᱧᱟ᱾ ᱤᱧ ᱫᱚ ᱵᱟᱹᱧ ᱨᱟᱡᱽᱱᱤᱛᱤ ᱫᱟᱲᱮᱭᱟᱜᱼᱟ, ᱤᱧ ᱫᱚ ᱵᱷᱳᱴᱤᱧ ᱮᱢᱟ᱾ ᱦᱩᱭᱱᱟ? ᱛᱤᱱᱟᱹᱜ ᱜᱟᱱ ᱠᱟᱛᱷᱟ ᱛᱮ ᱪᱚᱝ ᱦᱚᱲ ᱚᱱᱠᱟ ᱵᱚᱠᱟ ᱠᱚ ᱵᱮᱱᱟᱣ ᱠᱚ, ᱚᱱᱠᱟ ᱵᱷᱩᱲᱟᱹ ᱠᱚ ᱵᱮᱱᱟᱣ ᱠᱚ, ᱩᱱᱠᱩ ᱪᱤᱞᱤ ᱫᱷᱚᱨᱚᱢ ᱨᱮᱱ ᱜᱟᱸᱰᱟᱨ ᱠᱚ, ᱦᱮᱸ ᱪᱮ? ᱚᱱᱟ ᱯᱨᱚᱛᱤ ᱥᱚᱛᱚᱨᱠᱚᱛᱟ ᱛᱟᱦᱮᱸ ᱦᱩᱭᱩᱜᱼᱟ᱾ ᱪᱮᱫ ᱠᱷᱟᱹᱛᱤᱨ ᱥᱚᱛᱚᱨᱠᱚ ᱛᱟᱦᱮᱸ ᱦᱩᱭᱩᱜᱼᱟ? ᱫᱷᱚᱨᱚᱢ ᱨᱮᱱᱟᱜ ᱱᱚᱞᱮᱡᱽ, ᱥᱟᱶᱛᱟ ᱨᱮᱱᱟᱜ ᱱᱚᱞᱮᱡᱽ ᱡᱩᱫᱤ ᱟᱢᱮᱢ ᱪᱮᱫ ᱠᱮᱜᱼᱟ, ᱮᱱᱠᱷᱟᱱ ᱪᱤᱞᱤ ᱥᱚᱲᱟ ᱦᱚᱸ ᱵᱟᱭ ᱵᱟᱹᱲᱤᱡ ᱫᱟᱲᱮᱭᱟᱢᱟ᱾ ᱤᱱᱟᱹ ᱫᱚ ᱵᱷᱟᱹᱜᱤ ᱞᱮᱠᱟ ᱵᱟᱲᱟᱭ ᱠᱟᱜ ᱵᱤᱱ᱾ ᱟᱨ ᱵᱟᱝᱠᱷᱟᱱ ᱦᱟᱹᱱᱤᱭᱟᱜ ᱢᱮᱱᱛᱮ, ᱱᱟᱹᱭᱟᱜ ᱢᱮᱱᱛᱮ ᱚᱱᱠᱟᱭ ᱥᱤᱨᱜᱟᱹᱣ ᱢᱮᱭᱟ, ᱚᱱᱠᱟᱭ ᱴᱤᱨᱦᱟᱹᱣ ᱢᱮᱭᱟ, ᱛᱟᱭᱚᱢ ᱫᱚ ᱦᱳᱭ ᱯᱟᱞᱮ ᱚᱱᱟ ᱜᱮᱢ ᱢᱮᱱᱟ᱾ ᱟᱢ ᱡᱩᱫᱤ ᱠᱚ ᱢᱮᱛᱟᱢ ᱠᱷᱟᱱ, ᱥᱮᱫᱟᱭ ᱫᱚ ᱰᱟᱹᱝᱨᱤ ᱫᱚ ᱢᱚᱬᱮ ᱜᱚᱴᱟᱝ ᱠᱚ ᱢᱮᱫ ᱛᱟᱦᱮᱸ, ᱦᱳᱭ ᱯᱟᱞᱮ, ᱟᱢ ᱚᱱᱟᱢ ᱯᱟᱹᱛᱭᱟᱹᱣᱟ, ᱚᱱᱟ ᱟᱢ ᱫᱚᱢ ᱯᱟᱹᱛᱭᱟᱹᱣᱟ᱾ ᱡᱟᱦᱟᱸ ᱞᱮᱠᱟ ᱵᱟᱵᱽᱲᱮ ᱠᱚ ᱢᱮᱱᱟ, ᱟᱞᱮ ᱫᱚ ᱢᱚᱪᱟ ᱠᱷᱚᱱ ᱞᱮ ᱡᱟᱱᱟᱢ ᱟᱠᱟᱱᱟ, ᱟᱞᱮ ᱫᱚ ᱠᱚᱲᱟᱢ ᱠᱷᱚᱱ ᱞᱮ ᱡᱟᱱᱟᱢ ᱟᱠᱟᱱᱟ, ᱱᱚᱣᱟ ᱠᱤ ᱥᱚᱢᱵᱷᱚᱵᱟ? ᱢᱚᱪᱟ ᱠᱷᱚᱱ ᱠᱚ ᱡᱟᱱᱟᱢᱚᱜᱼᱟ? ᱪᱤᱞᱤ ᱩᱱᱤ ᱫᱚ ᱵᱟᱫᱲᱟ ᱠᱟᱱᱟ? ᱦᱮᱸ? ᱟᱨ ᱚᱱᱟ ᱦᱟᱛᱞᱟ ᱠᱷᱚᱱ ᱠᱚ, ᱠᱚᱲᱟᱢ ᱠᱷᱚᱱ ᱠᱚ ᱡᱟᱱᱟᱢ ᱟᱠᱟᱱᱟ, ᱚᱱᱟ ᱠᱤ ᱥᱚᱢᱵᱷᱚᱵᱟ? ᱵᱟᱝᱟ᱾ ᱟᱨᱦᱚᱸ ᱠᱚ ᱢᱮᱱᱟ ᱵᱩᱠᱟᱹ ᱠᱷᱚᱱ ᱠᱚ ᱡᱟᱱᱟᱢ ᱟᱠᱟᱱᱟ, ᱚᱱᱟ ᱠᱤ ᱥᱚᱢᱵᱷᱚᱵᱟ? ᱟᱨ ᱠᱚ ᱢᱮᱱᱟ ᱟᱹᱫᱤᱵᱟᱹᱥᱤ ᱫᱚ, ᱱᱩᱠᱩ ᱥᱩᱫᱨᱚ ᱟᱹᱫᱤᱵᱟᱹᱥᱤ ᱫᱚ ᱚᱱᱟ ᱡᱟᱸᱜᱟ ᱠᱷᱚᱱ ᱠᱚ ᱡᱟᱱᱟᱢ ᱟᱠᱟᱱᱟ, ᱛᱷᱚᱯᱟ ᱠᱷᱚᱱ᱾ ᱚᱱᱟ ᱠᱤ ᱜᱟᱱᱚᱜᱼᱟ? ᱵᱟᱝ᱾ ᱚᱱᱟ ᱞᱮᱠᱟ ᱜᱮ ᱱᱩᱠᱩ ᱠᱚ ᱠᱟᱛᱷᱟᱭᱟ ᱱᱤᱛᱚᱜ, ᱥᱮᱫᱟᱭᱟᱜ ᱟᱨ ᱱᱤᱛᱚᱜᱟᱜ ᱱᱟᱣᱟ ᱥᱟᱱᱟᱭᱮᱫ ᱠᱚᱣᱟ᱾ ᱦᱮᱸ ᱪᱮ ᱵᱟᱝ? ᱥᱟᱶᱛᱟ ᱟᱨ ᱡᱟᱹᱛᱤ ᱫᱷᱚᱨᱚᱢ ᱦᱤᱨᱠᱟᱹ ᱜᱮᱠᱚ ᱧᱮᱞᱮᱜᱼᱟ ᱩᱱᱠᱩ ᱫᱚ᱾ ᱯᱟᱹᱨᱣᱟᱹ ᱧᱩ ᱛᱮ ᱫᱤᱱ ᱦᱤᱞᱳᱜ ᱠᱚ ᱜᱩᱡᱩᱜ ᱠᱟᱱᱟ, ᱮᱠᱷᱮᱱ ᱦᱟᱺᱰᱤ ᱧᱩ ᱛᱮ ᱟᱹᱣᱨᱤ ᱠᱚ ᱜᱩᱡᱩᱜᱼᱟ᱾ ᱯᱮᱯᱟᱨ ᱠᱚᱨᱮ ᱦᱚᱸ ᱵᱟᱭ ᱵᱚ ᱧᱮᱞ ᱟᱠᱟᱫᱼᱟ, ᱦᱮᱸ ᱪᱮ? ᱦᱟᱺᱰᱤ ᱧᱩ ᱵᱟᱠᱚ ᱪᱮᱫ ᱟᱠᱟᱫ ᱛᱮ ᱦᱟᱺᱰᱤ ᱧᱩ ᱠᱚ ᱫᱳᱥᱟ᱾ ᱯᱟᱹᱨᱣᱟᱹ ᱧᱩ ᱛᱮ ᱥᱚᱠᱛᱚ ᱠᱚ ᱜᱩᱡᱩᱜ ᱠᱟᱱᱟ, ᱮᱱᱦᱚᱸ ᱯᱟᱹᱨᱣᱟᱹ ᱧᱩ ᱫᱚ ᱵᱟᱠᱚ ᱵᱤᱨᱳᱫᱷᱮᱜᱼᱟ᱾ ᱯᱟᱹᱨᱣᱟᱹ ᱠᱚ ᱥᱚᱨᱠᱟᱨ ᱠᱚᱴᱨᱟᱭ ᱧᱩ ᱦᱚᱪᱚᱭᱮᱫ ᱠᱚᱣᱟ, ᱮᱱᱦᱚᱸ ᱯᱟᱹᱨᱣᱟᱹ ᱧᱩ ᱫᱚ ᱵᱟᱠᱚ ᱵᱤᱨᱳᱫᱷᱮᱜᱼᱟ᱾ ᱛᱚ ᱦᱟᱺᱰᱤ ᱵᱚᱱ ᱵᱚᱸᱜᱟᱭᱟ, ᱚᱱᱟ ᱠᱚ ᱦᱟᱺᱰᱤ ᱫᱚᱵᱚᱱ ᱵᱩᱞᱩᱜ ᱠᱟᱱᱟ᱾ ᱟᱢᱟᱜ ᱵᱚᱦᱚᱜ ᱡᱟᱝ, ᱦᱟᱺᱰᱤ ᱧᱩᱧᱩ ᱜᱮ ᱵᱟᱢ ᱵᱟᱲᱟᱭᱟ, ᱵᱩᱞᱩᱜᱼᱟ᱾ ᱜᱟᱹᱰᱤ ᱪᱟᱞᱟᱣ ᱵᱟᱢ ᱵᱟᱲᱟᱭᱟ, ᱜᱟᱱᱮᱢ ᱵᱷᱤᱸᱫᱟᱹᱲᱟ, ᱟᱫᱚ ᱜᱟᱹᱰᱤᱢ ᱫᱳᱥᱟ᱾ ᱚᱱᱟ ᱜᱟᱱᱚᱜᱼᱟ? ᱵᱟᱝ᱾ ᱫᱟᱠᱟ ᱡᱚᱢ ᱵᱟᱢ ᱵᱟᱲᱟᱭᱟ, ᱜᱟᱱᱮᱢ ᱦᱤᱨᱤᱡᱟ, ᱟᱫᱚ ᱵᱟᱹᱴᱤ ᱫᱟᱠᱟᱢ ᱜᱚᱥᱟ ᱜᱤᱰᱤ ᱠᱟᱜᱼᱟ, ᱜᱟᱱᱚᱜᱼᱟ? ᱫᱟᱠᱟ ᱜᱮ ᱵᱟᱵᱚᱱ ᱡᱚᱢᱟ, ᱦᱤᱨᱤᱡᱚᱜ ᱠᱟᱱᱟ, ᱚᱱᱟ ᱜᱟᱱᱚᱜᱼᱟ? ᱵᱟᱝᱟ᱾ ᱥᱚᱠᱛᱚᱢ ᱡᱚᱢᱟ, ᱦᱚᱴᱚᱜ ᱫᱷᱟᱹᱵᱤᱡ ᱟᱨᱮᱢ ᱩᱞᱟᱹᱭᱟ, ᱟᱫᱚ ᱢᱮᱱᱟ, "ᱫᱟᱠᱟ ᱡᱚᱢ ᱛᱮ ᱩᱞᱟᱹ ᱠᱟᱱᱟ, ᱫᱟᱠᱟ ᱵᱟᱵᱚᱱ ᱡᱚᱢᱟ", ᱚᱱᱟ ᱜᱟᱱᱚᱜᱼᱟ? ᱵᱟᱝ᱾ ᱮᱱᱠᱷᱟᱱ ᱩᱱᱠᱩ ᱵᱚᱠᱟ ᱪᱮ ᱚᱠᱚᱭ ᱵᱚᱠᱟ? ᱩᱱᱠᱩ᱾ ᱩᱱᱠᱩ ᱜᱮ ᱵᱚᱠᱟ᱾ ᱴᱷᱤᱠᱟᱹ ᱜᱮᱭᱟ ᱛᱚᱵᱮ? ᱦᱚᱸ᱾ ᱟᱹᱵᱤᱱ ᱵᱤᱱ ᱴᱷᱤᱠᱟᱹ ᱜᱮᱭᱟ ᱪᱮ ᱵᱟᱝ? ᱦᱚᱸ, ᱵᱟᱥ᱾ ᱛᱚ ᱚᱱᱟ ᱞᱮᱠᱟᱱ ᱠᱟᱛᱷᱟ, ᱛᱚ ᱚᱱᱟ ᱞᱮᱠᱟ ᱥᱚᱛᱚᱨᱠᱚᱛᱟ ᱛᱟᱦᱮᱱ ᱫᱚᱨᱠᱟᱨ, ᱦᱩᱥᱤᱭᱟᱨ ᱛᱟᱦᱮᱱ ᱫᱚᱨᱠᱟᱨ᱾ ᱫᱷᱚᱨᱚᱢ ᱨᱮᱱ ᱪᱤᱞᱤ ᱠᱚ ᱚᱰᱚᱠ ᱟᱠᱟᱱᱟ ᱱᱤᱛᱚᱜ? ᱜᱟᱸᱰᱟ᱾ ᱜᱟᱸᱰᱟ᱾ ᱡᱟᱦᱟᱸᱭ ᱜᱮ ᱚᱱᱟ ᱨᱮᱭᱟᱜ ᱵᱤᱨᱳᱫᱷ ᱮ ᱞᱟᱹᱭᱟ, ᱟᱢ ᱫᱚ ᱟᱹᱣᱨᱤ ᱠᱷᱚᱱ ᱜᱮ ᱵᱟᱲᱟᱭ ᱠᱟᱜ ᱢᱮ, ᱱᱩᱭ ᱫᱚ ᱱᱚᱝᱠᱟᱱ ᱦᱚᱲ ᱠᱟᱱᱟᱭ ᱢᱮᱱᱛᱮ᱾ ᱦᱩᱭᱱᱟ? ᱵᱟᱥ, ᱟᱫᱚ ᱱᱤᱱᱟᱹᱜ ᱢᱮᱱ ᱠᱟᱛᱮ ᱜᱮ ᱛᱮᱦᱮᱧ ᱵᱚᱱ ᱢᱩᱪᱟᱹᱫᱟ᱾ ᱡᱚᱦᱟᱨ ᱜᱮ᱾